ᱡᱚᱦᱟᱨ ᱜᱮ᱾ ᱡᱚᱦᱟᱨ, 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 ᱡᱚᱦᱟᱨ᱾ ᱡᱚᱦᱟᱨ ᱜᱮ, ᱡᱚᱦᱟᱨ ᱜᱮ᱾ ᱫᱟᱜ ᱛᱮ ᱪᱚᱞᱚ, ᱯᱟᱭᱨᱟ ᱦᱩᱭᱩᱜᱼᱟ ᱟᱫᱚ᱾ ᱢᱟ ᱥᱚᱢ᱾ ᱡᱚᱦᱟᱨ ᱜᱮ ᱫᱟᱫᱟ᱾ ᱡᱚᱦᱟᱨ, ᱡᱚᱦᱟᱨ᱾ ᱪᱚᱞᱚ ᱛᱟᱦᱞᱮ᱾ ᱡᱟᱹᱯᱩᱫ ᱠᱟᱱᱟ, ᱡᱟᱹᱯᱩᱫ, ᱡᱟᱹᱯᱩᱫ ᱛᱮᱜᱮ᱾ ᱵᱚᱞᱚᱜ ᱯᱮ ᱟᱯᱮ ᱫᱚ, ᱟᱯᱮ ᱜᱮ, ᱟᱯᱮ ᱫᱚ ᱫᱚᱨᱥᱚᱠ ᱟᱯᱮ ᱜᱮ᱾ ᱩᱱᱠᱩ ᱜᱤᱫᱟᱹᱨ ᱢᱮᱱ ᱠᱟᱛᱮ ᱦᱚᱸ ᱵᱟᱠᱚ ᱟᱸᱡᱚᱢᱟ᱾ ᱪᱮᱛᱟᱱ ᱨᱮᱜᱮ ᱵᱚᱱ ᱨᱟᱠᱟᱵ ᱠᱟᱱᱟ᱾ ᱫᱚᱦᱚᱭ ᱢᱟ ᱚᱸᱰᱮ᱾ ᱯᱷᱟᱹᱜᱩᱱ ᱠᱚᱦᱮᱞ ᱥᱤᱢᱚᱞ ᱴᱩᱰᱩ, ᱱᱚᱣᱟ ᱧᱩᱛᱩᱢ ᱫᱚ ᱯᱟᱞᱮ ᱥᱟᱱᱟᱢ ᱦᱚᱲ ᱜᱮᱵᱚᱱ ᱟᱸᱡᱚᱢ ᱟᱠᱟᱫᱟ᱾ ᱢᱤᱫ ᱚᱠᱛᱮ ᱨᱮᱱ ᱧᱩᱢ ᱩᱨᱩᱢ ᱥᱮᱨᱮᱧ ᱥᱤᱠᱟᱹᱨᱤᱭᱟᱹ, ᱡᱟᱦᱟᱸᱭ ᱫᱚ ᱥᱟᱱᱛᱟᱲᱤ ᱥᱮᱨᱮᱧ ᱨᱟᱦᱟ ᱨᱮᱱ ᱡᱟᱫᱩᱜᱚᱨ ᱜᱮ ᱢᱮᱱ ᱜᱟᱱᱚᱜᱼᱟ᱾ ᱥᱤᱢᱚᱞ ᱴᱩᱰᱩ ᱟᱭᱢᱟ ᱫᱤᱱ ᱫᱟᱱᱟᱝ ᱨᱮᱭ ᱛᱟᱦᱮᱸ ᱠᱟᱱᱟ᱾ ᱪᱮᱫ ᱠᱷᱟᱹᱛᱤᱨ, ᱪᱮᱫᱟᱜ ᱫᱟᱱᱟᱝ ᱨᱮᱭ ᱛᱟᱦᱮᱸ ᱠᱟᱱᱟ, ᱚᱱᱟ ᱨᱮᱭᱟᱜ ᱥᱟᱱᱟᱢ ᱚᱲᱮ ᱚᱲᱯᱟᱛ ᱵᱚᱱ ᱟᱸᱡᱚᱢᱟ᱾ ᱛᱚᱵᱮ ᱯᱟᱨᱚᱢᱮᱱ ᱥᱤᱸᱜᱮ ᱢᱟᱦᱟ 16 ᱥᱮᱯᱴᱮᱢᱵᱚᱨ ᱚᱛᱮ ᱢᱟᱦᱟ ᱦᱤᱞᱳᱜ ᱟᱹᱰᱤ ᱵᱷᱟᱹᱨᱤ ᱵᱷᱚᱨᱚᱢ ᱥᱟᱞᱟᱜ ᱩᱱᱤ ᱠᱚ ᱟᱛᱟᱝ ᱫᱟᱨᱟᱢ ᱠᱮᱫᱮᱭᱟ ᱟᱫᱚᱨᱥᱚ ᱯᱚᱞᱞᱤ ᱟᱹᱫᱤᱵᱟᱹᱥᱤ ᱢᱚᱦᱤᱞᱟ ᱩᱱᱱᱚᱭᱚᱱ ᱥᱚᱢᱤᱛᱤ ᱦᱟᱣᱲᱟ ᱯᱟᱦᱴᱟ ᱠᱷᱚᱱ᱾ ᱟᱡ ᱥᱟᱶᱛᱮ ᱦᱮᱡ ᱛᱚᱨᱟ ᱞᱮᱱᱟ ᱡᱟᱦᱟᱸᱭ ᱫᱚ ᱥᱤᱢᱚᱞ ᱴᱩᱰᱩ ᱱᱚᱣᱟ ᱜᱟᱨᱛᱮ ᱡᱤᱭᱚᱱ ᱰᱟᱦᱟᱨ ᱨᱮ ᱯᱟᱹᱣᱲᱤ ᱜᱤᱰᱤ ᱦᱚᱪᱚ ᱞᱮᱫᱮᱭᱟ, ᱩᱱᱤ ᱵᱷᱳᱭᱨᱳᱵ ᱡᱤ ᱢᱚᱦᱟᱨᱟᱡᱽ᱾ ᱪᱚᱞᱚ ᱮᱱᱠᱷᱟᱱ ᱟᱠᱷᱲᱟ ᱥᱮᱱ ᱜᱮᱵᱚᱱ ᱵᱚᱞᱚ ᱞᱮᱱ ᱜᱮ᱾ ᱦᱩᱰᱤᱧ ᱧᱚᱜ ᱢᱤᱫ ᱟᱠᱷᱲᱟ ᱥᱟᱯᱲᱟᱣ ᱠᱟᱫᱟ ᱵᱚᱱ, ᱟᱹᱰᱤ ᱦᱩᱰᱤᱧ ᱟᱨᱠᱤ᱾ ᱱᱚᱣᱟ ᱫᱚ ᱯᱩᱨᱟᱹ ᱛᱮᱜᱮ ᱥᱟᱯᱲᱟᱣ ᱦᱩᱭ ᱠᱟᱱᱟ, ᱮᱱᱛᱮ ᱨᱮᱦᱚᱸ ᱢᱤᱫᱴᱟᱝ ᱟᱠᱷᱲᱟ ᱛᱚ ᱡᱟᱦᱟᱸ ᱞᱮᱠᱟ ᱠᱟᱛᱮ ᱜᱮ ᱢᱚᱴᱟᱢᱩᱴᱤ ᱯᱟᱨᱚᱢ ᱞᱟᱹᱜᱤᱫ ᱠᱤᱪᱷᱩ ᱠᱤᱪᱷᱩ ᱟᱭᱴᱮᱢ ᱫᱚ ᱫᱚᱦᱚ ᱜᱮ ᱞᱟᱜᱟᱜᱼᱟ, ᱟᱨ ᱵᱟᱠᱷᱟᱡ ᱫᱚ ᱵᱟᱝ ᱜᱟᱱᱚᱜᱼᱟ᱾ ᱟᱨ ᱛᱮᱦᱮᱧ ᱟᱹᱰᱤ ᱨᱟᱹᱥᱠᱟᱹ ᱨᱮᱱᱟᱜ ᱠᱟᱛᱷᱟ, ᱛᱮᱦᱮᱧ ᱵᱚᱱ ᱦᱮᱡ ᱥᱮᱴᱮᱨ ᱟᱠᱟᱱᱟ ᱟᱵᱚ ᱴᱷᱮᱱ ᱥᱮᱨᱮᱧ ᱨᱩᱥᱤᱠᱟ ᱢᱟᱱᱚᱛᱟᱱ ᱥᱤᱢᱚᱞ ᱴᱩᱰᱩ, ᱟᱨ ᱥᱟᱶᱛᱮ ᱢᱮᱱᱟᱜ ᱟᱠᱟᱫᱮᱭᱟ ᱜᱟᱛᱮ ᱜᱮ ᱢᱤᱫᱴᱟᱝ ᱵᱷᱳᱭᱨᱳᱵ ᱡᱤ ᱢᱚᱦᱟᱨᱟᱡᱽ, ᱟᱨ ᱟᱨ ᱢᱤᱫᱴᱟᱝ ᱯᱮᱲᱟ ᱦᱚᱲ ᱢᱮᱱᱟᱭᱟ, ᱦᱮᱸ? ᱵᱷᱤᱢᱥᱮᱱ ᱥᱚᱨᱮᱱ ᱜᱚᱢᱠᱮ, ᱱᱩᱭ ᱦᱚᱸ ᱥᱟᱶᱛᱟ ᱥᱩᱥᱟᱹᱨᱤᱭᱟᱹ ᱠᱟᱱ ᱜᱮᱭᱟᱭ᱾ ᱛᱚ ᱩᱱᱠᱩ ᱵᱚᱱ ᱞᱚᱴᱟ ᱫᱟᱜ ᱛᱮᱵᱚᱱ ᱟᱛᱟᱝ ᱫᱟᱨᱟᱢᱮᱫ ᱠᱚᱣᱟ᱾ ᱟᱫᱚ ᱛᱮᱦᱮᱧ ᱫᱚ ᱱᱚᱝᱠᱟᱱᱟᱜ ᱢᱤᱫᱴᱟᱝ ᱟᱠᱷᱲᱟ ᱠᱟᱱᱟ, ᱱᱚᱣᱟ ᱫᱚ ᱮᱢᱚᱱ ᱥᱚᱢᱚᱭ ᱛᱮᱫ ᱫᱚ ᱴᱷᱤᱠ ᱪᱮᱫ ᱞᱮᱠᱟᱧ ᱞᱟᱹᱭᱟ ᱟᱨᱠᱤ, ᱢᱟᱱᱮ ᱚᱱᱠᱟ ᱫᱚ ᱵᱟᱝ ᱜᱚᱴᱟ ᱞᱮᱱᱟ ᱡᱮ ᱚᱠᱟ ᱴᱟᱭᱤᱢ ᱨᱮᱵᱚᱱ ᱠᱚᱨᱟᱣᱟ ᱢᱮᱱᱛᱮ᱾ ᱛᱚ ᱯᱮᱲᱟ ᱠᱚ ᱦᱤᱡᱩᱜ ᱠᱟᱱᱟ, ᱫᱮᱱ ᱯᱮᱲᱟ ᱵᱚᱱ ᱟᱛᱟᱝ ᱫᱟᱨᱟᱢ ᱠᱚᱣᱟ, ᱱᱮᱜᱼᱮ ᱱᱤᱭᱟᱹ ᱢᱚᱱᱮ ᱠᱟᱛᱮᱫ ᱜᱮ ᱱᱚᱣᱟ ᱫᱚ ᱠᱚᱨᱟᱣ ᱦᱩᱭᱩᱜ ᱠᱟᱱᱟ᱾ ᱟᱨ ᱟᱵᱚ ᱵᱤᱥᱮᱥ देखिए, मैं पत्रकार हूँ। पीस मेकर पुलिस और पैरामिलिट्री का एक मैगजीन है, जिसके लिए मैं पूरे देश भर में घूमता हूँ। इसके लिए मैं कभी गुवाहाटी, कभी आसाम, माने कभी बागडोगरा एयरपोर्ट पे, जैसे सिलीगुड़ी गया था, तो बागडोगरा एयरपोर्ट में मुझे एक सीआईएसएफ का जवान पूछा। इसी तरीका से गुवाहाटी में भी पूछा, मुंबई में भी कुछ लोग पूछे थे। सवाल ये होता था कि क्या सिमल टुडू जिंदा है? ये मेरे लिए भी बहुत कठिन प्रश्न था, क्योंकि मैं मुसाबनी का रहने वाला और बचपन से सिमल टुडू जी को जानता था। लेकिन जब पूछा जाता था कि क्या सिमल टुडू जी जिंदा है, तो बहुत हैरानी होता था। जवाब देना मेरे लिए बहुत मुश्किल होता था, क्योंकि जिस समय पूछा जाता था, उस समय काफ़ी कम्युनिकेशन गैप हो चुका था। सिमल जी मुसाबनी के जरूर हैं, लेकिन मेरी मुलाकात बरसों हो चुकी थी। लेकिन यह सवाल मेरे लिए अक्सर बना रहता था कि सिमल टुडू जी का जवाब क्या है। जब कोरोना का समय आया और लॉकडाउन हुआ, उस दौरान काफ़ी फुर्सत में मैं भी था, तभी सिमल जी को खोजना शुरू किया और सिमल जी से मेरा मुलाकात हुआ। मैं कई लोगों को पूछा सिमल जी के बारे में, जिसमें धनंजय सोरेन जी भी हैं हमारे साथ, इनसे भी पूछा। पता चला कि सिमल जी अभी बेंगलोर से मजदूरी करके मुसाबनी वापस आए हैं और मुसाबनी में भी मजदूरी कर रहे हैं। ये बहुत आश्चर्य लगा, क्योंकि मैं एक पत्रकार हूँ और जिस समाज का ये पहला गायकार है, जहाँ भी हमको पूछा तो बताता था कि हम लोगों के समाज का पहला गायकार है। जो पहला गायकार है, वो मजदूरी करता है। ये बहुत आश्चर्य लगता था, क्योंकि किसी भी समाज में जो पहला होता है, घर का पहला बच्चा को भी लोग पूजता है। और सीमल टुडू जी मजदूरी करें। फिर काफ़ी मित्रों से बात हुआ मेरा, अवनी भाई से भी बातचीत हुआ, टेलीफोनिक बात हुआ, बताया इनको, अवनीकांत मुर्मू जी, इनको मैं बताया कि ऐसा ऐसा बात है। और मुंबई में मेरे को कम से कम सैकड़ों लोग पूछे थे, जिसमें रायरंगपुर के ज़्यादा आदिवासी भाई लोग। वो लोग ने बताया कि सीमल टुडू जी अगर नहीं है तो उनका कैसेट सबको फिर से रिकॉर्डिंग कराया जाए। तो आश्चर्य की बात है कि जो आदमी जिंदा है, उसका नहीं है का बात कैसे आ रहा था, क्यों आ रहा था? और कई जगह पे सुनने को मिला कि सीमल टुडू जी नहीं है, इनका श्रद्धांजलि दिया जाता था जब सीमल टुडू जी से मुलाकात होने के बाद। इन्होंने भी बताया कि मैं काफ़ी पिछड़ गया और मुझे भी दुख लगा, मैं भी सुना हूँ कि मेरे गीत संगीत गाने वाले लोग मुझे फोटो पे श्रद्धांजलि देते हैं। कुछ साथियों से मिलकर फिर हम लोगों ने बात किया कि क्यों ना हम लोग सीमल टुडू जी को फिर से गाने के लिए तैयार करें। और सीमल टुडू जी, बहुत खुशी की बात है कि सीमल टुडू जी आप लोगों के बीच में हैं और फिर से गाने लगे हैं। उस पे ये गाने वाले हैं, ऑल म्यूजिक ट्रैक पे गाने वाला व्यक्ति। सर, मतलब जो गुम हो गए थे, कैसे आप लाए, ये थोड़ा हम लोग सुनना चाहते हैं। देखिए, खोजबीन तो चलता रहता था अक्सर कि सीमल जी कहाँ हैं। जाते थे, इनके गांव जाते थे तो इनके घर पे भी इनकी माता जी इनकी बहन के घर में रहती थी, घर पे कोई रहता नहीं था, बेटा बाहर था, ताला रहता था। गांव पे लोग जल्दी पूछने से कोई बताता नहीं था जल्दी ढंग से। लेकिन जब मुलाकात हुआ इनसे तो मूसाबनी 2 नंबर में एक मंदिर के परिसर पर मुलाकात इनसे हुई। और ये उस समय वाइट वॉशिंग का काम, जो चूना पोचाड़ा कहा जाता है, कर रहे थे। देख के बहुत ही दया और आश्चर्य लगा कि सीमल जी इस अवस्था में है, इतना बड़ा सिंगर। हम लोगों ने छोटे में इनको घोड़ा पे घूमते हुए देखा है। मूसाबनी में अगर किसी के पास घोड़ा था तो सीमल टुडू का था, और वो आदमी वाइट वॉशिंग का काम कर रहा, मजदूरी कर रहा। तो ये देख के लगा, बहुत आश्चर्य लगा। लेकिन मुलाकात वहीं पे मूसाबनी 2 नंबर में हुआ और इनको पूछे कि सिमल जी, आपको बहुत लोग खोज रहा है। और इनसे मुलाकात के बाद मैं उस तस्वीर को अपने फेसबुक पोस्ट पे किया, जैसे डाला तो चार छः लोग तुरंत लिखा उस पर कि सिमल टुडू जी को आपने तस्वीर पे डाला, बहुत बहुत धन्यवाद। और इनका आज भी मेरे पास कैसेट है। वो पहला लिखने वाले रायरंगपुर के सालकू माझी हैं, जो मुंबई में इंडियन ऑयल में सर्विस करते हैं। उन्होंने लिखा था। उसके बाद और कई लोगों ने लिखा, कई लोगों ने टेलीफोन किया, कई लोगों ने इनका टेलीफोन नंबर मांगा, कई लोगों ने इनको बुलाना चाहा। उस तरीके से संपर्क लगातार रहा। और सिमल जी जब से मुलाकात हुआ, फिर पीछा नहीं छोड़े। हमारा मकसद हो गया कि सिमल जी को फिर से वापस प्लेटफॉर्म पे लाना। मकसद सिर्फ ये नहीं था, समाज के लोग अगर खोज रहे थे, एक गीतकार को खोज रहे हैं, सिर्फ एक इंसान को नहीं। तो मकसद था कि इनको उस तरीके से गीतकार बनाना, ये बहुत बड़ी चुनौती थी। और ये चुनौती आसान नहीं था हमारे लिए, क्योंकि मुझे संथाली आता नहीं। बावजूद इसका, इसके लिए तैयारी की, अपने मित्रों से बात किए और जिन मित्रों से भी बात किया, सभी ने तैयार हुआ, सबने मदद किया। और सिमल टुडू जी आपके साथ हैं, बेहद खुशी लग रहा है। आप लोगों का सवाल सिमल टुडू जी के जगह मेरे से ही हो रहा है, ये मुझे अंदाज़ा नहीं था, लेकिन खुशी लग रहा है कि चलो ठीक है, सिमल टुडू जी का खोजने का जो प्रयास है वो सफल हुआ। मुझे बहुत खुशी लगता है कि जैसे बागडोगरा एयरपोर्ट जो सीआईएसएफ का जवान ने पूछा था, अरुणाचल प्रदेश में पूछा था, मुंबई में पूछा था। ये बात बोलते हुए मैं थोड़ा गंभीर इसलिए हो जाता हूँ क्योंकि कोई जीवित व्यक्ति के बारे में अगर कोई पूछे तो कैसा लगेगा आपको? और जब मुलाकात हुआ सिमल जी से, तो आश्चर्य नहीं कीजिएगा, मतलब वो दिन, वो पल, वो समय बयान नहीं कर सकता। और उस दिन के बाद से सिमल जी से कंटिन्यू रेगुलर संपर्क में है अपना। जैसे कि लगता है एक बड़ा भाई खो गया था, जिसको वापस मिल गया है, और अपने बड़े भाई के लिए जो हो सकेगा करने के लिए तैयार है। और अपने जो भी मित्र साथी इसमें है, सभी मित्र लोगों से संपर्क में है। एक एक गतिविधि के बारे में हम लोग आपस में चर्चा करते हैं, क्योंकि इनका भाषा संथाली है और ऐसा ना हो कि कोई चूक हो जाए, इसलिए संथाली मित्र लोगों से, अपने भाई को मैं अक्सर फ़ोन में तंग करते रहता हूँ कि ये करने जा रहा है, इस पर क्या होगा। चुनाराम माझी जो कलिंगा टीवी के, उनको भी पूछते रहता हूँ, क्योंकि टेलीविज़न के पत्रकार हैं। मैं एक टेलीविज़न का पत्रकार रहा हूँ, पीस मेकर मैगजीन, पुलिस की मैगजीन, उसका पत्रकार हूँ। तो मुझे पता है कि आपका एक वर्ड, एक प्रेजेंटेशन, मतलब इनको कहाँ पहुँचा सकता है। एक गलत को सही करना बहुत मुश्किल होता है, तो इसलिए हर चीज़ को पूछना ज़रूरी है। भाषा की प्रॉब्लम है इसके लेकर के, तो ये चीज़ रहती है, लेकिन अच्छा लगता है। और ऐसे मित्र लोग मिले हैं जो आज अवनी भाई यहाँ बुलाए भी हैं, आप लोगों के बीच में हैं, धनंजय भाई हैं, और मतलब लगातार सब कोई पूछते रहता है, अच्छा लगता है कि हाँ चलो अपने लोगों के लिए पूछ रहे हैं और मिल रहे हैं। हम लोग जानते हैं भावुक हो गए हैं बीच में, क्या करेंगे, तो है। लेकिन कोई चैनल में हम आपका वॉइस में सुना है कि इनका झारखंड में आंदोलन का योगदान बहुत सारे था, इनको यूज किया गया है। हाँ, सिमल जी, सिमल जी झारखंड आंदोलन में बताए हैं और लोग भी बताया है कि 1986 में, 22 जून 1986, शायद डेट ऐसे ही कुछ होगा या जो भी हो, उसमें इन्होंने जमशेदपुर के गोपाल मैदान, जिसमें कल देश के प्रधानमंत्री आए थे जमशेदपुर में, उसी मैदान में सिमल टुडू ने 22 जून 1986 को गाना गाए थे, कौन कहता है झारखंड बेसहारा। जमशेदपुर में कुछ लोग हैं जो बताते हैं कि जब पुलिस सामने आता था, उस समय तो झारखंड आंदोलन का नाम लेने से ही पुलिस पीटता था, तो जब पुलिस सामने आता था तो सिमल जी लेडीज आवाज में गाने लगते थे। तो बताता था कि सर वो तो कोई महिला गा रहा था। जब दूर जाता था तो सिमल जी जेंट्स आवाज में गाने लगते थे। तो इस तरीका से इनका पहेली रहता था। और आंदोलन के समय में इनका जो दौर था, झारखंड आंदोलन में इनका अग्रणी भूमिका था। इन्होंने झारखंड आंदोलन में अहम भूमिका निभाया, झारखंड राज्य अलग बना, लेकिन इनको झारखंड में सम्मान नहीं मिला। आंदोलनकारी का नेता, जितने भी झारखंड के नेता हैं, वो भूल गए सिमल जी को। ये बहुत दुख लगता है। और इनको जो सम्मान मिलना चाहिए, वो सम्मान नहीं मिला। यही कारण हमको लगता है, जहाँ तक कि सिमल जी उस चीज़ को उपेक्षित महसूस करते हुए बेंगलोर चले गए थे मजदूरी करने के लिए। कोई भी व्यक्ति होगा, मुझे भी सम्मान नहीं मिलेगा, मुझे भी लोग जब उपेक्षित करेंगे तो कहीं ना कहीं गुमनामी में जाना पसंद करेगा। शायद यही हुआ होगा। लेकिन सीमल जी का मनोबल जिस तरीका से अभी ऊंचा है, अपने समाज के लोगों के बीच के लिए कुछ करना चाहते हैं गीत संगीत के क्षेत्र में। इनका कहना है कि अब जो जनरेशन है, आने वाला जो जनरेशन है, आज का जो युवा पीढ़ी है, उसको मालूम होना चाहिए कि हमारा गीत संगीत क्या है। बोले, आज का जो युवा गाना गाता है, उसमें ज़्यादातर मतलब ऐसे गाने हैं जो परिवार के साथ बैठ के नहीं सुन सकते। कुछ गाने ऐसे लोग गा रहे हैं, तो बोले, ये चीज़ अच्छा नहीं है। परिवार के साथ बैठ के जो गीत संगीत होना चाहिए, बोला, हम लोग भी गाना गाए हैं, लेकिन ऐसा नहीं। और फिर से अपने समाज के लोगों को बीच में बताएंगे और नया संदेश देंगे गीत संगीत के क्षेत्र से। बहुत बहुत धन्यवाद। ठीक है, सभी को मैं अपने वाणी में विराम देता हूँ। जोहार, प्रणाम। ᱟᱹᱰᱤ ᱟᱭᱢᱟ ᱥᱟᱨᱦᱟᱣ ᱵᱷᱳᱭᱨᱚᱵᱤ ᱢᱚᱦᱟᱨᱟᱡᱽ᱾ ᱠᱟᱨᱚᱱ ᱟᱹᱞᱤᱧ ᱜᱮ ᱢᱟ ᱯᱷᱟᱹᱜᱩᱱ ᱠᱚᱭᱮᱞ ᱥᱤᱢᱚᱞ ᱴᱩᱰᱩ᱾ ᱟᱨ ᱱᱚᱣᱟ ᱡᱟᱦᱟᱸ ᱥᱟᱱᱛᱨᱟᱜᱟᱪᱷᱤ ᱠᱞᱟᱵᱽ ᱛᱤᱧ ᱦᱮᱡ ᱟᱠᱟᱱᱟ, CGHS ᱜᱟᱶᱛᱟ ᱠᱚ, ᱡᱟᱦᱟᱸ ᱛᱤᱱᱟᱹᱜ ᱥᱩᱛᱨᱮᱛ ᱜᱚᱢᱠᱮ, ᱡᱟᱵᱚᱛᱤᱭᱚ ᱡᱚᱛᱚ ᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱟᱨ ᱡᱟᱦᱟᱸ ᱛᱤᱱᱟᱹᱜ ᱤᱭᱩᱴᱩᱵᱟᱨ ᱯᱮ ᱦᱮᱡ ᱟᱠᱟᱱᱟ, ᱩᱱᱠᱩ ᱦᱚᱸ ᱟᱹᱞᱤᱧ ᱯᱟᱦᱴᱟ ᱥᱮᱫ ᱠᱷᱚᱱ ᱞᱟᱥᱟᱬᱦᱮᱫ ᱡᱚᱦᱟᱨ᱾ ᱟᱫᱚ ᱢᱟᱥᱮ ᱪᱮᱫ ᱞᱮᱠᱟ ᱛᱟᱵᱚᱱ, ᱪᱮᱫ ᱞᱮᱠᱟ ᱵᱟᱝᱟ, ᱠᱩᱠᱞᱤ ᱟᱹᱞᱤᱧ ᱯᱮ, ᱮᱱᱠᱷᱟᱱ ᱞᱤᱧ ᱢᱮᱱᱟ᱾ ᱟᱪᱪᱷᱟ, ᱮᱱᱠᱷᱟᱱ ᱫᱚ ᱟᱹᱵᱤᱱ ᱢᱟ᱾ ᱟᱫᱚ ᱟᱞᱮ ᱞᱮ ᱵᱟᱲᱟᱭ ᱵᱩᱡᱷᱟᱹᱣ ᱞᱮᱭᱟ ᱟᱨᱠᱤ, ᱢᱟᱱᱮ, ᱟᱹᱰᱤ ᱥᱮᱫᱟᱭ ᱨᱮ ᱱᱚᱰᱮ ᱥᱟᱸᱛᱨᱟᱜᱟᱪᱷᱤ ᱨᱮ ᱢᱤᱫ ᱫᱷᱟᱣ ᱯᱨᱳᱜᱨᱟᱢ ᱞᱮᱫᱟ, ᱢᱚᱱᱮ ᱦᱚᱭ᱾ ᱦᱮᱸ᱾ ᱱᱚᱣᱟ ᱥᱟᱸᱛᱨᱟᱜᱟᱪᱷᱤ ᱨᱮ ᱢᱤᱫ ᱫᱷᱟᱣ ᱯᱨᱳᱜᱨᱟᱢ ᱞᱮᱫᱟ᱾ ᱚᱱᱟ ᱯᱚᱨᱮ ᱫᱚ, ᱢᱟᱱᱮ, ᱟᱫᱚ ᱚᱱᱟ ᱥᱮᱨᱮᱧ, ᱡᱟᱦᱟᱸ ᱠᱚ ᱥᱮᱨᱮᱧ ᱠᱚ ᱛᱟᱞᱟᱛᱮ ᱟᱢ ᱠᱚ ᱵᱟᱲᱟᱭ ᱢᱮ ᱛᱟᱦᱮᱱᱟ, ᱟᱹᱰᱤ ᱜᱚᱴᱟᱝ ᱥᱮᱨᱮᱧ ᱟᱢᱟᱜ ᱵᱷᱚᱭᱮᱥ ᱠᱚ ᱢᱚᱪᱟ ᱛᱮᱠᱚ ᱟᱸᱡᱚᱢ ᱠᱟᱫᱟ᱾ ᱛᱟᱨᱯᱚᱨᱮ ᱟᱹᱰᱤ ᱫᱤᱱ ᱱᱚᱜᱼᱚᱭ ᱡᱮ ᱵᱟᱠᱚ ᱧᱟᱢ ᱟᱠᱟᱫ ᱢᱮ ᱛᱟᱦᱮᱱᱟ᱾ ᱟᱞᱮ ᱜᱮ ᱟᱨᱚ ᱱᱤᱛᱚᱜ ᱫᱚ ᱥᱳᱥᱟᱞ ᱢᱤᱰᱤᱭᱟ ᱨᱮ ᱧᱮᱞᱚᱜ ᱠᱟᱱᱟ, ᱵᱤᱵᱷᱤᱱᱱᱚ ᱪᱮᱱᱮᱞ ᱨᱮ ᱟᱨᱠᱤ, ᱟᱢᱟᱜ ᱪᱮᱱᱮᱞ ᱦᱚᱸ ᱧᱮᱞᱚᱜ ᱠᱟᱱᱟ, ᱦᱮᱸ᱾ ᱥᱩᱨ ᱥᱟᱱᱛᱟᱲᱤ ᱦᱚᱸ ᱱᱚᱝᱠᱟ ᱧᱮᱞᱚᱜ ᱛᱟᱦᱞᱮ ᱟᱢᱟᱜ ᱯᱳᱭᱞᱳ ᱟᱢᱟᱜ ᱩᱯᱨᱩᱢ ᱞᱟᱹᱭ ᱢᱮ᱾ ᱦᱮᱸ, ᱟᱵᱚ ᱚᱲᱟᱜ ᱫᱩᱣᱟᱹᱨ, ᱛᱟᱨᱯᱚᱨ ᱟᱭᱳ ᱵᱟᱵᱟ, ᱟᱪᱪᱷᱟ, ᱦᱮᱸ, ᱱᱚᱣᱟ ᱠᱟᱛᱷᱟ ᱞᱟᱹᱭ ᱯᱚᱨᱮ ᱟᱢᱟᱜ ᱛᱟᱲᱟᱢ ᱰᱟᱦᱟᱨ ᱨᱮᱱᱟᱜ ᱠᱟᱛᱷᱟ ᱞᱟᱹᱭ ᱢᱮ᱾ ᱟᱪᱪᱷᱟ, ᱴᱷᱤᱠ ᱜᱮᱭᱟ᱾ ᱤᱧ ᱫᱚ ᱢᱟᱹᱱ ᱯᱷᱟᱹᱜᱩᱱ ᱠᱚᱭᱮᱞ ᱥᱤᱢᱚᱞ ᱴᱩᱰᱩ, ᱟᱹᱛᱩ ᱵᱟᱱᱟᱞᱳᱯᱟ, ᱯᱨᱚᱠᱷᱚᱸᱰ ᱢᱩᱥᱟᱵᱟᱱᱤ, ᱯᱳᱥᱴ ᱚᱯᱷᱤᱥ ᱢᱩᱥᱟᱵᱟᱱᱤ, ᱡᱤᱞᱟ ᱯᱩᱨᱵᱤ ᱥᱤᱝᱵᱷᱩᱢ, ᱜᱷᱟᱴᱥᱤᱞᱟ᱾ ᱯᱤᱱ ᱱᱚᱢᱵᱚᱨ 832104, ᱢᱩᱥᱟᱵᱟᱱᱤ᱾ ᱤᱧ ᱫᱚ ᱞᱟᱦᱟᱛᱤᱧ ᱦᱮᱡ ᱞᱮᱱᱟ, ᱠᱚᱢ ᱥᱮ ᱠᱚᱢ 20-22 ᱵᱚᱪᱷᱚᱨ ᱞᱟᱦᱟ ᱥᱟᱱᱛᱨᱟᱜᱟᱪᱷᱤ ᱛᱮ ᱱᱚᱰᱮ ᱯᱨᱳᱜᱨᱟᱢ ᱤᱧ ᱮᱢ ᱟᱠᱟᱫᱼᱟ᱾ ᱯᱨᱳᱜᱨᱟᱢ ᱮᱢ ᱠᱟᱛᱮ ᱟᱹᱰᱤ ᱟᱭᱢᱟ, ᱟᱹᱰᱤ ᱪᱮᱦᱨᱟ, ᱟᱹᱰᱤ ᱪᱚᱨᱚᱠ, ᱡᱚᱛᱚ ᱦᱚᱲ ᱠᱚ ᱠᱩᱥᱤᱭᱮᱱᱟ ᱟᱨ ᱤᱧ ᱦᱚᱸᱧ ᱨᱟᱹᱥᱠᱟᱹᱭᱮᱱᱟ᱾ ᱤᱭᱟᱨ ᱯᱚᱨᱮ ᱨᱮ ᱪᱟᱞᱟᱣ ᱮᱱᱟ᱾ ᱟᱨ ᱚᱱᱟ ᱛᱟᱞᱟ ᱠᱚᱨᱮ ᱦᱚᱸ ᱟᱨᱦᱚᱸ ᱱᱚᱝᱠᱟ ᱜᱟᱛᱮ ᱜᱟᱯᱟᱛᱮ, ᱜᱟᱛᱮ ᱠᱚ ᱥᱟᱶ ᱧᱟᱯᱟᱢ ᱟᱨᱦᱚᱸᱧ ᱦᱮᱡ ᱞᱮᱱ ᱜᱮᱭᱟ ᱛᱟᱦᱮᱸᱫ ᱱᱚᱣᱟ ᱥᱟᱱᱛᱨᱟᱜᱟᱪᱷᱤ ᱮᱨᱤᱭᱟ ᱛᱮ᱾ ᱟᱨ ᱟᱹᱰᱤᱜᱟᱱ ᱦᱟᱱᱟ ᱟᱞᱮ ᱦᱚᱭ ᱢᱩᱥᱟᱵᱚᱱᱤ ᱠᱚᱨᱮᱱ ᱢᱮᱱᱟᱜ ᱟᱠᱟᱫ ᱠᱚᱣᱟ, ᱰᱩᱢᱵᱟᱨᱤ ᱠᱚᱨᱮᱱ ᱢᱮᱱᱟᱜ ᱠᱚᱣᱟ, ᱱᱚᱰᱮ ᱥᱟᱱᱛᱨᱟᱜᱟᱪᱷᱤ ᱨᱮ ᱟᱹᱰᱤᱜᱟᱱ ᱠᱚ ᱱᱤᱛᱚᱝ ᱚᱲᱟᱜ ᱫᱩᱣᱟᱹᱨ ᱵᱮᱱᱟᱣ ᱠᱟᱛᱮ ᱢᱮᱱᱟᱜ ᱟᱠᱟᱫ ᱠᱚᱣᱟ᱾ ᱟᱫᱚ ᱩᱱᱠᱩ ᱥᱟᱞᱟᱜ ᱜᱮ ᱧᱟᱯᱟᱢ ᱦᱮᱡ ᱵᱟᱲᱟ ᱦᱩᱭᱩᱜ ᱛᱟᱦᱮᱸᱫ᱾ ᱚᱱᱟ ᱛᱟᱞᱟᱨᱮ ᱜᱚᱴᱟ ᱯᱨᱳᱜᱨᱟᱢ ᱠᱚᱧ ᱫᱟᱬᱟ ᱵᱟᱲᱟ ᱠᱮᱜᱼᱟ, ᱯᱨᱳᱜᱨᱟᱢ ᱠᱚᱧ ᱫᱟᱬᱟ ᱠᱮᱜᱼᱟ, ᱵᱮᱱᱟᱨ ᱠᱚᱧ ᱵᱮᱱᱟᱣ ᱟᱠᱟᱫᱼᱟ᱾ ᱮᱛᱚᱦᱚᱵ ᱨᱮ ᱤᱧ ᱜᱤᱧ ᱮᱛᱚᱦᱚᱵ ᱠᱮᱜᱼᱟ ᱵᱮᱱᱟᱨ ᱫᱚ, ᱥᱟᱱᱛᱟᱲᱤ ᱚᱨᱠᱮᱥᱴᱨᱟ ᱨᱮᱱᱟᱜ ᱵᱮᱱᱟᱨ ᱫᱚ ᱤᱧᱟᱹᱜ ᱜᱮ ᱛᱟᱦᱮᱸ ᱠᱟᱱᱟ᱾ ᱨᱟᱹᱥᱠᱟᱹ, ᱨᱩᱨᱟᱞ ᱟᱹᱫᱤᱵᱟᱹᱥᱤ ᱥᱳᱥᱤᱭᱳ ᱠᱟᱞᱪᱟᱨ ᱮᱥᱳᱥᱤᱭᱮᱥᱚᱱ ᱢᱤᱫᱴᱟᱝ ᱵᱮᱱᱟᱨᱤᱧ ᱛᱮᱭᱟᱨ ᱞᱮᱜᱼᱟ ᱢᱚᱥᱟᱵᱚᱱᱤ ᱠᱷᱚᱱ ᱜᱮ᱾ ᱟᱫᱚ ᱚᱸᱰᱮ ᱠᱷᱚᱱ ᱜᱮ ᱟᱞᱮ ᱫᱚ ᱜᱚᱴᱟ ᱡᱟᱦᱟᱸ ᱠᱮᱥᱮᱴ ᱵᱮᱱᱟᱣ ᱞᱮᱱᱟ, ᱚᱸᱰᱮ ᱠᱷᱚᱱ ᱜᱮ ᱤᱧ ᱫᱚᱧ ᱯᱷᱞᱟᱥ ᱮᱱᱟ᱾ ᱟᱨ ᱚᱸᱰᱮ ᱠᱷᱚᱱ ᱜᱮ ᱤᱧ ᱫᱚ ᱯᱨᱳᱜᱨᱟᱢ ᱟᱹᱰᱤ ᱟᱭᱢᱟᱧ ᱧᱟᱢ ᱞᱮᱫ ᱛᱟᱦᱮᱸᱱᱟ᱾ ᱟᱭᱢᱟ ᱧᱟᱢ ᱠᱟᱛᱮ ᱜᱚᱴᱟ ᱳᱭᱮᱥᱴ ᱵᱮᱝᱜᱚᱞᱤᱧ ᱫᱟᱬᱟ ᱠᱮᱜᱼᱟ, ᱜᱚᱴᱟ ᱩᱲᱤᱥᱥᱟᱧ ᱫᱟᱬᱟ ᱠᱮᱜᱼᱟ, ᱥᱤᱞᱤᱜᱩᱲᱤ, ᱟᱥᱟᱢ ᱜᱚᱴᱟᱧ ᱫᱟᱬᱟ ᱠᱮᱜᱼᱟ᱾ ᱚᱱᱠᱟ ᱯᱮ ᱯᱩᱱ ᱡᱟᱭᱜᱟ ᱨᱮ ᱢᱮᱱᱟᱜᱼᱟ, ᱡᱟᱦᱟᱸ ᱛᱤᱱᱟᱹᱜ ᱦᱟᱱᱟ ᱨᱟᱡᱽ, ᱱᱚᱣᱟ ᱯᱮᱭᱟ ᱯᱩᱱᱭᱟᱹ ᱨᱟᱡᱽ ᱨᱤᱧ ᱫᱟᱬᱟ ᱠᱮᱜᱼᱟ᱾ ᱟᱨ ᱜᱚᱴᱟ ᱦᱚᱲ ᱥᱟᱞᱟᱜ ᱧᱟᱯᱟᱢ ᱟᱹᱰᱤ ᱱᱟᱯᱟᱭ, ᱟᱹᱰᱤ ᱪᱮᱦᱨᱟ, ᱟᱹᱰᱤ ᱥᱩᱞᱩᱠ᱾ ᱟᱨ ᱡᱟᱦᱟᱸ ᱛᱤᱱᱟᱹᱜ ᱜᱟᱹᱭᱱᱟᱹᱦᱟᱨ ᱢᱮᱱᱟᱜ ᱟᱠᱟᱫ ᱠᱚᱣᱟ, ᱤᱧᱟᱹᱜ ᱵᱮᱱᱟᱨ ᱠᱷᱚᱱ ᱜᱮᱠᱚ ᱚᱰᱚᱠ ᱟᱠᱟᱱᱟ᱾ ᱞᱟᱦᱟ ᱛᱮᱫᱚ ᱜᱟᱹᱭᱱᱟᱹᱦᱟᱨ ᱫᱚ ᱵᱟᱝ ᱠᱚ ᱛᱟᱦᱮᱸ ᱠᱟᱱᱟ᱾ ᱪᱮᱫᱟᱜ? ᱤᱧᱟᱹᱜ ᱱᱚᱣᱟ ᱨᱟᱹᱥᱠᱟᱹ ᱚᱨᱠᱮᱥᱴᱨᱟ ᱡᱟᱦᱟᱸ ᱤᱧᱟᱹᱜ ᱤᱭᱟᱹ ᱢᱮᱱᱟᱜᱼᱟ, ᱵᱮᱱᱟᱨ ᱢᱮᱱᱟᱜᱼᱟ, ᱚᱸᱰᱮ ᱠᱷᱚᱱ ᱜᱮ ᱡᱚᱛᱚ ᱦᱚᱲᱤᱧ ᱫᱩ ᱫᱮᱞᱟ ᱟᱫ ᱠᱚᱣᱟ, ᱫᱮᱞᱟ ᱵᱷᱟᱹᱭ ᱦᱤᱡᱩᱜ ᱛᱟᱵᱚᱱ ᱯᱮ ᱤᱧᱟᱹᱜ ᱵᱮᱱᱟᱨ ᱨᱮ, ᱟᱨ ᱱᱚᱝᱠᱟ ᱱᱚᱝᱠᱟ ᱥᱮᱨᱮᱧ ᱟᱨ ᱱᱚᱝᱠᱟ ᱵᱚᱱ ᱫᱟᱬᱟᱱᱟ, ᱦᱟᱸᱰᱮ ᱱᱚᱝᱠᱟ ᱯᱨᱳᱜᱨᱟᱢ ᱢᱮᱱᱟᱜᱼᱟ, ᱯᱷᱟᱞᱱᱟ ᱯᱨᱳᱜᱨᱟᱢ ᱢᱮᱱᱟᱜᱼᱟ, ᱱᱚᱝᱠᱟ ᱦᱟᱸᱰᱮ ᱥᱴᱮᱡ ᱢᱮᱱᱟᱜᱼᱟ, ᱱᱚᱰᱮ ᱱᱚᱣᱟ ᱥᱴᱮᱡ ᱢᱮᱱᱟᱜᱼᱟ, ᱫᱤᱱ ᱜᱮ ᱚᱱᱠᱟ ᱠᱟᱛᱮ ᱟᱫᱚ ᱡᱚᱛᱚ ᱦᱚᱲ ᱡᱚᱜᱟᱲ ᱠᱟᱛᱮ ᱟᱫᱚ ᱢᱤᱫᱴᱟᱝ ᱵᱮᱱᱟᱨ ᱛᱚᱞ ᱠᱤᱫᱟᱹᱧ, ᱵᱟᱥ ᱟᱫᱚᱞᱮ ᱫᱟᱬᱟ ᱵᱟᱲᱟ ᱠᱮᱫᱟ, ᱴᱷᱤᱠ ᱜᱮᱭᱟ, ᱱᱟᱯᱟᱭ ᱜᱮᱭᱟ᱾ ᱟᱫᱚ ᱞᱟᱥᱴ ᱨᱮ ᱚᱱᱠᱟ ᱫᱟᱬᱟ ᱫᱟᱬᱟ ᱛᱮ ᱟᱹᱰᱤ ᱟᱭᱢᱟ ᱜᱮ ᱢᱚᱴᱟᱢᱩᱴᱤ 15-20 ᱵᱚᱪᱷᱚᱨ ᱞᱮ ᱫᱟᱬᱟ ᱠᱮᱜᱼᱟ᱾ ᱟᱫᱚ ᱱᱟᱯᱟᱭ ᱜᱮ᱾ ᱛᱟᱭᱚᱢ ᱛᱮ ᱱᱚᱝᱠᱟ ᱦᱩᱭᱩᱜᱼᱟ ᱢᱮᱱᱛᱮ ᱤᱧ ᱫᱚ ᱛᱤᱥ ᱦᱚᱸ ᱵᱟᱹᱧ ᱩᱭᱦᱟᱹᱨ ᱞᱮᱫ ᱛᱟᱦᱮᱸᱫ ᱡᱮ ᱤᱧ ᱫᱚ ᱞᱟᱹᱝᱜᱤᱧᱟ ᱠᱚ ᱢᱮᱱᱛᱮ, ᱡᱮ ᱛᱚ ᱫᱟᱹᱲ ᱵᱟᱹᱜᱤᱭᱟᱹᱧᱟ ᱠᱚ ᱢᱮᱱᱛᱮ᱾ ᱵᱟᱹᱭ ᱵᱟᱹᱭ ᱛᱮ ᱟᱫᱚ ᱠᱚ ᱤᱧ ᱫᱚᱠᱚ ᱥᱟᱦᱟ ᱵᱟᱹᱜᱤᱭᱟᱹᱫᱤᱧᱟ᱾ ᱮᱱᱠᱷᱟᱱ ᱟᱠᱚ ᱟᱨᱦᱚᱸ ᱤᱧ ᱴᱷᱮᱱ ᱪᱮᱫ ᱠᱟᱛᱮ ᱡᱚᱛᱚ ᱦᱚᱲ ᱡᱟᱦᱟᱸ ᱛᱤᱱᱟᱹᱜ ᱤᱧ ᱵᱮᱱᱟᱣ ᱞᱮᱫ ᱠᱚ ᱛᱟᱦᱮᱸᱫ, ᱟᱠᱚ ᱥᱮᱯᱟᱨᱮᱴ ᱢᱤᱢᱤᱫᱴᱟᱝ ᱵᱮᱱᱟᱨ ᱠᱚ ᱵᱮᱱᱟᱣ ᱠᱮᱫ ᱛᱮ ᱟᱠᱚᱣᱟᱜ ᱵᱤᱡᱽᱱᱮᱥ ᱠᱚ ᱥᱩᱨᱩ ᱠᱮᱫ ᱞᱮᱠᱟᱞᱤᱧ ᱵᱩᱡᱷᱟᱹᱣ ᱠᱮᱜᱼᱟ᱾ ᱟᱫᱚᱧ ᱫᱩ ᱫᱮᱞᱟ ᱵᱟᱲᱟ ᱟᱫ ᱠᱚᱜᱮᱭᱟ, ᱵᱟᱠᱚ ᱥᱩᱨᱩᱜᱼᱟ᱾ ᱟᱫᱚ ᱤᱱᱟᱹ ᱯᱚᱨᱮ ᱵᱟᱠᱚ ᱥᱩᱨᱩ ᱞᱮᱱᱟ᱾ ᱮᱱᱠᱷᱟᱱ ᱟᱠᱚᱣᱟᱜ ᱛᱮᱜᱮ, ᱮᱱᱠᱷᱟᱱ ᱫᱚ ᱤᱧ ᱢᱟ ᱛᱟᱭᱚᱢ ᱛᱮᱫᱚ ᱵᱟᱹᱭ ᱵᱟᱹᱭ ᱛᱤᱧ ᱞᱩᱯᱛ ᱤᱫᱤ ᱠᱟᱱᱟ᱾ ᱮᱱᱠᱷᱟᱱ ᱱᱩᱠᱩ ᱠᱚ ᱟᱨᱦᱚᱸ ᱠᱚ ᱯᱞᱟᱥ ᱤᱫᱤᱜ ᱠᱟᱱᱟ, ᱟᱨ ᱱᱩᱠᱩᱣᱟᱜ ᱜᱮ ᱡᱟᱹᱥᱛᱤ ᱤᱭᱟᱹ ᱦᱩᱭᱱᱟ᱾ ᱚᱱᱠᱟ ᱚᱱᱠᱟᱛᱮ ᱟᱹᱰᱤ ᱟᱭᱢᱟ, ᱟᱹᱰᱤ ᱟᱭᱢᱟ ᱥᱤᱝᱜᱟᱨ ᱵᱮᱱᱟᱣ ᱠᱟᱛᱮ ᱤᱧ ᱫᱚ ᱛᱟᱭᱚᱢ ᱛᱮᱫᱚ ᱡᱚᱛᱚ ᱦᱚᱲ ᱠᱚ ᱫᱟᱹᱲ ᱵᱟᱹᱜᱤᱭᱟᱫᱤᱧᱟ᱾ ᱫᱟᱹᱲ ᱵᱟᱹᱜᱤ ᱠᱟᱛᱮ ᱚᱱᱠᱟ ᱦᱚᱸᱠᱚ ᱠᱚᱨᱟᱣ ᱠᱮᱜᱼᱟ ᱤᱧ ᱨᱮᱱ ᱥᱤᱥᱭᱚ ᱠᱚᱜᱮ, ᱡᱮ ᱥᱤᱢᱚᱞ ᱫᱚᱵᱚᱱ ᱜᱚᱡᱮᱭᱟ ᱥᱮᱵᱚᱱ ᱪᱤᱠᱟᱹᱭᱟ, ᱢᱤᱫᱴᱟᱝ ᱟᱯᱷᱣᱟ ᱵᱚᱱ ᱩᱲᱟᱹᱣᱟ ᱥᱮ ᱪᱤᱠᱟᱹ ᱦᱮᱱᱛᱮᱱ ᱵᱚᱱ ᱠᱟᱱᱟ, ᱚᱱᱠᱟ ᱢᱤᱫᱴᱟᱝ ᱟᱯᱷᱣᱟ ᱠᱚ ᱵᱮᱱᱟᱣ ᱠᱮᱫ, ᱨᱟᱪᱟᱣ ᱠᱮᱫ ᱛᱮ ᱚᱱᱟ ᱟᱯᱷᱣᱟ ᱠᱚ ᱩᱲᱟᱹᱣ ᱠᱮᱜᱼᱟ᱾ ᱡᱮ ᱡᱟᱦᱟᱸ ᱨᱮᱜᱮ ᱟᱠᱚ ᱯᱨᱳᱜᱨᱟᱢ ᱠᱚ ᱧᱟᱢᱟ, ᱯᱨᱳᱜᱨᱟᱢ ᱠᱚ ᱥᱮᱱᱚᱜᱼᱟ, ᱟᱫᱚ ᱚᱸᱰᱮ ᱤᱧᱟᱹᱜ ᱧᱩᱛᱩᱢ ᱛᱮ 1 ᱢᱤᱱᱤᱴ ᱨᱮᱱᱟᱜ ᱪᱮ 2 ᱢᱤᱱᱤᱴ ᱨᱮᱱᱟᱜ ᱢᱚᱱ ᱠᱚ ᱫᱚᱦᱚᱭᱟ᱾ ᱟᱨ ᱦᱤᱱᱫᱤ ᱛᱮᱠᱚ ᱢᱮᱛᱟᱜᱼᱟ ᱥᱨᱟᱫᱷᱟᱧᱡᱚᱞᱤ ᱡᱟᱦᱟᱸ ᱠᱚ ᱢᱮᱱᱟ, ᱚᱱᱟ ᱠᱚ ᱮᱢ ᱛᱤᱧᱟ᱾ ᱮᱱᱠᱷᱟᱱ ᱡᱮ ᱵᱟᱝᱜᱮ, ᱵᱟᱝᱜᱮ, ᱩᱱᱤ ᱥᱤᱢᱚᱞ ᱜᱚᱢᱠᱮ ᱫᱚ ᱵᱟᱹᱱᱩᱜ ᱟᱠᱟᱫᱮᱭᱟ, ᱱᱚᱝᱠᱟ ᱠᱚ ᱤᱭᱟᱹ ᱛᱟᱦᱮᱱ᱾ ᱚᱱᱠᱟ ᱚᱱᱠᱟᱛᱮ ᱟᱨᱦᱚᱸ ᱛᱟᱹᱦᱩ ᱠᱚ ᱞᱟᱛᱟᱨ ᱨᱮᱠᱚ, ᱦᱳᱭ, ᱡᱟᱸᱜᱟ ᱞᱟᱛᱟᱨ ᱨᱮᱠᱚ ᱟᱹᱜᱩ ᱠᱤᱫᱤᱧᱟ, ᱟᱠᱚᱣᱟᱜ ᱡᱟᱸᱜᱟ ᱞᱟᱛᱟᱨ ᱨᱮ᱾ ᱚᱱᱠᱟ ᱚᱱᱠᱟᱛᱮ ᱪᱮᱫ ᱮᱢ ᱪᱤᱠᱟᱹᱭᱟ? ᱮᱱᱠᱷᱟᱱ ᱫᱚ ᱟᱭᱢᱟ ᱟᱹᱰᱤ ᱠᱚᱥᱴᱚ ᱠᱟᱛᱮ ᱚᱲᱟᱜ ᱠᱚᱨᱮ ᱦᱚᱸ ᱵᱟᱝ ᱛᱟᱦᱮᱸ ᱥᱟᱱᱟ ᱠᱤᱫᱤᱧᱟ᱾ ᱟᱫᱚ ᱨᱮ ᱟᱹᱲᱤᱥ ᱢᱚᱱᱮᱛᱮ ᱪᱟᱞᱟᱣ ᱮᱱᱟᱹᱧ ᱮᱴᱟᱜ ᱨᱟᱡᱽᱡᱚ, ᱠᱚᱨᱱᱟᱴᱚᱠᱟ᱾ ᱚᱸᱰᱮ ᱱᱟᱞᱦᱟ ᱛᱩᱢᱟᱹᱞ ᱤᱧ ᱪᱟᱞᱟᱣ ᱮᱱᱟ, ᱚᱸᱰᱮ ᱜᱤᱧ ᱛᱟᱦᱮᱱ ᱛᱟᱦᱮᱱᱟ᱾ ᱪᱟᱞᱟᱣ ᱮᱱᱟ, ᱚᱸᱰᱮ ᱜᱮ ᱱᱟᱞᱦᱟ ᱵᱟᱲᱟᱭ ᱛᱟᱦᱮᱸᱫ, ᱱᱟᱞᱦᱟ ᱠᱟᱛᱮ ᱤᱧ ᱡᱚᱢ ᱛᱟᱦᱮᱸᱫ᱾ ᱦᱩᱰᱤᱧ ᱦᱩᱰᱤᱧ ᱜᱤᱫᱽᱨᱟᱹ ᱛᱤᱧᱮ ᱛᱟᱦᱮᱸ ᱠᱟᱱᱟ, ᱩᱱᱤ ᱦᱚᱸᱧ ᱤᱫᱤ ᱟᱠᱟᱫᱮᱭᱟ ᱚᱸᱰᱮ ᱜᱮ᱾ ᱟᱫᱚ ᱟᱹᱞᱤᱧ ᱵᱟᱱᱟ ᱦᱚᱲ ᱚᱸᱰᱮ ᱜᱮᱞᱤᱧ ᱠᱟᱹᱢᱤ ᱛᱟᱦᱮᱸ ᱫᱚ, ᱱᱟᱞᱦᱟ ᱵᱟᱲᱟᱭ ᱛᱟᱦᱮᱸᱫ᱾ ᱟᱫᱚ ᱟᱭᱢᱟ ᱜᱮ ᱚᱱᱠᱟ ᱜᱮ ᱟᱨᱚ ᱱᱚᱰᱮ ᱢᱚᱥᱟᱵᱚᱱᱤ ᱠᱷᱚᱱ ᱜᱮ ᱱᱟᱹᱠᱤᱱ ᱢᱟᱹᱱ ᱵᱷᱟᱭᱨᱚ ᱢᱚᱦᱟᱨᱟᱡᱽ ᱛᱟᱹᱠᱤᱱ ᱯᱚᱛᱨᱚᱠᱟᱨ ᱡᱟᱦᱟᱸᱭ ᱢᱮᱱᱟᱜ ᱟᱠᱟᱫ ᱠᱤᱱᱟ, ᱱᱩᱠᱤᱱ ᱜᱮ ᱟᱹᱰᱤ ᱠᱷᱚᱡᱽ ᱯᱟᱸᱡᱽ ᱠᱤᱱ ᱦᱟᱛᱟᱣ ᱠᱮᱫ ᱛᱮ ᱟᱹᱞᱤᱧᱟᱜ ᱴᱷᱤᱠᱟᱹᱱᱟ ᱴᱷᱟᱹᱣᱠᱟᱹ ᱠᱤᱱ ᱧᱟᱢ ᱠᱮᱜᱼᱟ, ᱥᱮ ᱢᱳᱵᱟᱭᱤᱞ ᱱᱚᱢᱵᱚᱨ ᱦᱚᱸᱠᱤᱱ ᱧᱟᱢ ᱠᱮᱜᱼᱟ᱾ ᱮᱱᱠᱷᱟᱱ ᱱᱩᱠᱤᱱ ᱫᱚᱠᱤᱱ ᱯᱷᱳᱱ ᱟᱹᱫᱤᱧᱟ ᱡᱮ, "ᱵᱟᱝ, ᱟᱢ ᱫᱚ ᱥᱮᱨᱮᱧ ᱵᱟᱰᱚᱦᱤ ᱠᱟᱱ ᱛᱟᱵᱚᱱᱟᱢ, ᱟᱢ ᱫᱚ ᱱᱚᱰᱮ ᱜᱮ ᱦᱤᱡᱩᱜ ᱢᱮ, ᱫᱚᱦᱲᱟ ᱛᱮ ᱟᱨᱦᱚᱸ ᱥᱮᱨᱮᱧ ᱢᱮ ᱛᱟᱵᱚ ᱟᱢ ᱫᱚ᱾" ᱦᱚᱲ ᱜᱮᱥᱮ ᱡᱟᱦᱟᱸ ᱠᱚ ᱢᱮᱱ ᱠᱮᱫ, ᱢᱮᱱ ᱦᱚᱪᱚᱱᱟ ᱠᱚ, "ᱟᱢ ᱫᱚᱦᱲᱟ ᱛᱮ ᱨᱩᱣᱟᱹᱲ ᱢᱮ ᱛᱚ᱾" ᱟᱨ ᱚᱱᱠᱟ ᱫᱚ ᱟᱹᱰᱤ ᱜᱟᱱ ᱚᱱᱠᱟ ᱠᱚ ᱛᱟᱦᱮᱸ ᱠᱟᱱᱟ ᱡᱮ ᱤᱧᱟᱹᱜ ᱧᱩᱛᱩᱢ ᱛᱮ ᱤᱭᱩᱴᱩᱵᱽ ᱠᱚᱦᱚᱸ ᱫᱚᱢᱮ ᱠᱚ ᱪᱟᱹᱞᱩ ᱛᱟᱦᱮᱸ ᱫᱚ, ᱟᱨ ᱤᱧ ᱫᱚ ᱵᱟᱰᱟᱭ ᱜᱮ ᱵᱟᱝ᱾ ᱛᱟᱨᱯᱚᱨᱮ ᱚᱱᱠᱟ ᱚᱱᱠᱟᱛᱮ ᱱᱩᱠᱤᱱᱟᱜ ᱟᱥᱤᱥ ᱛᱮ ᱱᱤᱛᱚᱝ ᱟᱨᱦᱚᱸ ᱫᱚᱦᱲᱟ ᱛᱮᱞᱤᱧ ᱦᱮᱡ ᱨᱩᱣᱟᱹᱲ ᱟᱠᱟᱱᱟ᱾ ᱵᱷᱟᱭᱨᱚ ᱢᱟᱦᱟᱨᱟᱡᱽ, ᱯᱞᱟᱥ ᱞᱟᱹᱠᱷᱟᱹᱲᱤ ᱨᱤᱱᱤᱡ ᱢᱟᱹᱡᱷᱤ ᱜᱚᱢᱠᱮ ᱠᱟᱹᱱᱦᱩᱨᱟᱢ ᱴᱩᱰᱩ, ᱟᱨ ᱡᱚᱛᱚ ᱠᱷᱚᱱᱟᱜ ᱡᱟᱦᱟᱸᱭ ᱥᱚᱦᱚᱫ ᱮ ᱮᱢᱟᱫ ᱞᱤᱧᱟ, ᱫᱤᱞᱞᱤ ᱨᱮ ᱡᱟᱦᱟᱸᱭ ᱢᱮᱱᱟᱜ ᱟᱠᱟᱫᱮᱭᱟ, ᱥᱚᱱᱛᱳᱥ ᱠᱩᱢᱟᱨ ᱥᱚᱨᱚᱥ᱾ ᱱᱩᱠᱩ ᱯᱮ ᱦᱚᱲᱟᱜ ᱠᱩᱨᱩᱢᱩᱴᱩ ᱟᱹᱞᱤᱧ ᱫᱚᱠᱚ ᱛᱩᱞ ᱨᱟᱠᱟᱵ ᱠᱮᱫ ᱞᱤᱧᱟ ᱫᱚᱦᱲᱟ᱾ ᱟᱨ ᱱᱚᱜᱼᱚᱭ 2023 ᱠᱷᱚᱱᱟᱜ ᱟᱜᱚᱥᱴ ᱢᱟᱹᱦᱱᱟᱹ ᱞᱤᱧ ᱪᱟᱞᱟᱣ ᱟᱠᱟᱱᱟ ᱫᱤᱞᱞᱤ᱾ ᱱᱩᱠᱩ ᱠᱚ ᱤᱫᱤ ᱠᱮᱫ ᱞᱤᱧᱟ, ᱢᱟᱦᱟᱨᱟᱡᱽ, ᱠᱟᱹᱱᱩᱨᱟᱢ, ᱥᱚᱱᱛᱳᱥ ᱦᱟᱸᱰᱮ ᱛᱟᱦᱮᱸᱭᱮᱱᱟ ᱛᱟᱺᱜᱤ ᱛᱟᱲᱟᱜ ᱨᱮ, ᱞᱚᱠᱷᱟ ᱫᱟᱨᱟᱢ ᱠᱮᱫ ᱞᱤᱧᱟ᱾ ᱚᱸᱰᱮ ᱠᱷᱚᱱᱟᱜ ᱜᱮ ᱟᱫᱚ ᱪᱟᱱᱥ ᱮ ᱮᱢᱟᱫ ᱞᱤᱧ ᱛᱮ ᱟᱨᱦᱚᱸ ᱟᱹᱰᱤ ᱟᱭᱢᱟ ᱥᱮᱨᱮᱧ ᱞᱮ ᱨᱮᱠᱚᱨᱰ ᱠᱮᱜᱼᱟ᱾ ᱨᱮᱠᱚᱨᱰ ᱠᱟᱛᱮ ᱟᱜᱚᱥᱴ ᱢᱟᱹᱦᱱᱟᱹ ᱨᱮ ᱨᱮᱠᱚᱨᱰ ᱠᱟᱛᱮ ᱟᱨᱦᱚᱸ ᱫᱚᱦᱲᱟ ᱯᱷᱟᱥᱴ ᱥᱮᱠᱮᱱᱰ ᱵᱟᱨ ᱞᱤᱧ ᱪᱟᱞᱟᱣᱮᱱᱟ ᱥᱮᱯᱴᱮᱢᱵᱚᱨ, ᱥᱮᱯᱴᱮᱢᱵᱚᱨ ᱨᱮᱦᱚᱸ ᱞᱤᱧ ᱨᱮᱠᱚᱨᱰᱤᱝ ᱞᱤᱧ ᱪᱟᱞᱟᱣᱮᱱᱟ᱾ ᱨᱮᱠᱚᱨᱰᱤᱝ ᱠᱟᱛᱮ ᱩᱱ ᱥᱚᱢᱚᱭ ᱫᱚ ᱥᱮᱯᱴᱮᱢᱵᱚᱨ 4 ᱛᱟᱹᱨᱤᱠᱷ ᱨᱮᱠᱚᱨᱰᱤᱝ ᱦᱩᱭ ᱞᱮᱱ ᱛᱟᱦᱮᱱᱟ ᱞᱚᱠᱥᱢᱤ ᱱᱚᱜᱚᱨ, ᱱᱚᱭᱰᱟ ᱥᱩᱨ ᱫᱤᱞᱞᱤ᱾ ᱚᱸᱰᱮ ᱜᱮ ᱞᱮ ᱨᱮᱠᱚᱨᱰᱤᱝ ᱠᱮᱫ ᱛᱮ ᱚᱸᱰᱮ ᱠᱷᱚᱱᱟᱜ ᱜᱮ ᱟᱨᱦᱚᱸ ᱢᱤᱫᱴᱟᱝ ᱯᱨᱳᱜᱨᱟᱢ ᱢᱤᱫᱴᱟᱝ ᱤᱭᱟᱹ ᱠᱚ ᱥᱮᱴ ᱠᱮᱜᱼᱟ CRPF ᱨᱮᱱᱟᱜ, ᱡᱟᱦᱟᱸᱭ ᱡᱮ ᱵᱷᱟᱭᱨᱚᱵ ᱢᱟᱦᱟᱨᱟᱡᱽ, ᱥᱚᱱᱛᱳᱥ ᱠᱩᱢᱟᱨ ᱡᱤ, ᱱᱩᱠᱤᱱ ᱵᱟᱱᱟ ᱦᱚᱲ ᱥᱮᱴ ᱠᱟᱛᱮ ᱚᱱᱟ ᱯᱨᱳᱜᱨᱟᱢ ᱞᱮ ᱧᱟᱢ ᱠᱮᱜᱼᱟ CRPF camp ᱨᱮ, ᱡᱟᱦᱟᱸᱭ ᱡᱮ ᱫᱩ ᱫᱮᱞᱟ ᱟᱫ ᱞᱮᱭᱟᱭ ᱥᱩᱨᱮᱱᱫᱚᱨ, ᱠᱚᱢᱟᱱᱰᱮᱱᱴ ᱥᱩᱨᱮᱱᱫᱚᱨ ᱢᱮᱦᱨᱟ᱾ ᱩᱱᱤ ᱫᱩ ᱫᱮᱞᱟ ᱟᱫ ᱛᱮ ᱟᱹᱰᱤ ᱪᱮᱦᱨᱟ, ᱟᱹᱰᱤ ᱢᱟᱹᱱ, ᱟᱹᱰᱤ ᱱᱟᱯᱟᱭ ᱚᱸᱰᱮ ᱠᱚ ᱢᱟᱹᱱ ᱢᱟᱱᱟᱣ ᱵᱟᱛᱟᱣ ᱠᱤᱫᱤᱧᱟ, ᱢᱟᱹᱱ ᱠᱚ ᱮᱢᱟᱫᱤᱧ ᱛᱮ, ᱟᱨ ᱚᱸᱰᱮ ᱠᱟᱹᱡ ᱞᱮ ᱥᱮᱨᱮᱧ ᱠᱚᱧ ᱟᱬᱛᱤᱭᱟᱫ ᱠᱚᱣᱟ᱾ ᱤᱱᱟᱹ ᱠᱚᱜᱮ ᱟᱹᱰᱤ ᱨᱟᱹᱥᱠᱟᱹ ᱩᱱᱠᱩᱣᱟᱜ ᱦᱚᱸ ᱟᱹᱰᱤ ᱪᱚᱨᱚᱠ᱾ ᱟᱨ ᱚᱸᱰᱮ ᱠᱷᱚᱱᱟᱜ ᱟᱨᱚ ᱫᱚᱦᱲᱟ ᱞᱮ ᱦᱮᱡ ᱮᱱᱟ ᱥᱚᱱᱛᱳᱥ ᱠᱩᱢᱟᱨ ᱡᱤ ᱛᱟᱠᱚ ᱚᱲᱟᱜ᱾ ᱟᱨ ᱱᱚᱜᱼᱚ ᱱᱚᱝᱠᱟ ᱟᱫᱚ ᱱᱩᱠᱩᱣᱟᱜ ᱵᱚᱫᱚᱞᱚᱛ ᱛᱮ ᱱᱩᱠᱩᱣᱟᱜ ᱪᱮᱫ ᱠᱩᱠᱢᱩ ᱛᱟᱠᱚ ᱛᱟᱦᱮᱸ ᱠᱟᱱᱟ ᱠᱤ ᱡᱟᱹᱱᱤ, ᱚᱱᱟ ᱫᱚ ᱵᱟᱹᱧ ᱢᱮᱱ ᱠᱮᱭᱟ, ᱠᱤᱱᱛᱩ ᱫᱚᱢᱮ ᱠᱩᱨᱩᱢᱩᱴᱩ ᱠᱟᱛᱮ ᱱᱚᱣᱟ ᱥᱟᱶᱛᱟ, ᱟᱵᱚ ᱥᱟᱶᱛᱟ ᱨᱮᱱᱟᱜ ᱡᱮ ᱢᱤᱫᱴᱟᱝ ᱚᱠᱟ ᱫᱟᱨᱦᱟ ᱫᱟᱜ ᱨᱮ ᱰᱩᱵᱩᱡ ᱟᱠᱟᱱᱟ ᱥᱮ ᱡᱮᱞᱦᱟ ᱨᱮ ᱛᱷᱟᱹᱞᱤ ᱟᱠᱟᱱᱟ ᱥᱮ ᱞᱚᱦᱚᱫ ᱨᱮ ᱛᱷᱟᱹᱞᱤ ᱟᱠᱟᱱᱟ, ᱫᱮᱞᱟ ᱚᱨ ᱚᱰᱚᱠ ᱠᱟᱛᱮ ᱱᱩᱱᱟᱹᱜ ᱱᱩᱠᱩ ᱫᱤᱠᱩ ᱠᱚᱠᱚ ᱜᱚᱲᱚ ᱟᱹᱫᱤᱧᱟ ᱡᱮ ᱟᱨᱦᱚᱸ ᱱᱚᱣᱟ ᱥᱮᱨᱮᱧ ᱵᱟᱵᱚᱫ ᱛᱮ ᱟᱨᱦᱚᱸ ᱚᱱᱟ ᱯᱞᱟᱴᱯᱷᱚᱨᱢ ᱨᱮᱜᱤᱧ ᱦᱮᱡ ᱨᱩᱣᱟᱹᱲ ᱮᱱᱟ, ᱡᱟᱦᱟᱸ ᱞᱮᱠᱟᱧ ᱛᱟᱦᱮᱸ ᱠᱟᱱᱟ᱾ ᱚᱱᱟᱜᱮ ᱱᱤᱛᱚᱝ ᱫᱚ ᱟᱹᱰᱤ ᱜᱟᱱ ᱢᱤᱰᱤᱭᱟ ᱜᱚᱢᱠᱮ ᱠᱚᱦᱚᱸ ᱠᱚ ᱜᱚᱲᱚ ᱟᱹᱫᱤᱧᱟ, ᱟᱹᱰᱤ ᱜᱟᱱ ᱱᱤᱛᱚᱝ ᱫᱚ ᱟᱹᱰᱤ ᱜᱟᱱ ᱯᱞᱟᱥ ᱤᱧ ᱱᱤᱛᱚᱝ ᱟᱨᱦᱚᱸ ᱫᱚᱦᱲᱟ ᱛᱮ ᱱᱚᱣᱟ ᱢᱚᱧᱪ ᱨᱮᱫᱚ ᱟᱨᱦᱚᱸ ᱦᱮᱡ ᱨᱩᱣᱟᱹᱲ ᱟᱠᱟᱱᱟ᱾ ᱟᱨ ᱴᱷᱤᱠ ᱜᱮᱭᱟ, ᱟᱭᱢᱟ ᱥᱟᱨᱦᱟᱣ᱾ ᱟᱫᱚ ᱱᱚᱰᱮ ᱞᱮ ᱵᱟᱲᱟᱭᱟ, ᱟᱢ ᱱᱚᱰᱮ ᱤᱭᱩᱴᱤᱭᱩᱵ ᱠᱚᱨᱮ ᱞᱮ ᱟᱸᱡᱚᱢ ᱠᱟᱫᱟ, ᱡᱟᱦᱟᱸ ᱵᱟᱭᱤᱴ ᱠᱚᱢ ᱮᱢ ᱵᱟᱲᱟ ᱟᱠᱟᱫᱟ ᱱᱤᱭᱟᱹ ᱢᱟᱲᱟᱝ, ᱟᱢ ᱵᱟᱦᱨᱮ ᱠᱷᱚᱱᱟᱜ ᱢᱟᱱᱮ ᱠᱟᱹᱣᱰᱤ ᱜᱚᱲᱚ ᱥᱚᱯᱚᱦᱚᱫ ᱵᱟᱝ ᱨᱮᱦᱚᱸ ᱡᱟᱦᱟᱱᱟᱜ ᱥᱟᱯᱟᱵ ᱠᱚ, ᱨᱩ ᱥᱟᱯᱟᱵ ᱠᱚᱠᱚ ᱮᱢ ᱟᱠᱟᱫ ᱢᱮᱭᱟ, ᱚᱠᱟ ᱠᱚᱨᱮ ᱠᱷᱚᱱᱟᱜ ᱪᱮᱫ ᱞᱮᱠᱟ ᱜᱚᱲᱚ ᱥᱚᱯᱚᱦᱚᱫ? ᱦᱮᱸ, ᱨᱩ ᱥᱟᱯᱟᱵ ᱠᱚᱫᱚ ᱱᱚᱣᱟ ᱠᱚ ᱮᱢᱟ ᱠᱟᱣᱫᱤᱧᱟ ᱡᱮ ᱵᱷᱟᱭᱨᱚᱵ ᱡᱤ ᱢᱟᱦᱟᱨᱟᱡᱽ, ᱠᱟᱹᱱᱩᱨᱟᱢ ᱴᱩᱰᱩ, ᱥᱚᱱᱛᱳᱥ ᱠᱩᱢᱟᱨ ᱥᱟᱨᱚᱥ ᱡᱤ, ᱱᱩᱠᱩᱣᱟᱜ ᱠᱩᱨᱩᱢᱩᱴᱩ ᱛᱮᱜᱮ ᱱᱚᱰᱮ ᱠᱷᱚᱱ ᱫᱚ ᱟᱵᱚᱣᱟᱜ ᱵᱷᱟᱨᱚᱛ ᱫᱤᱥᱚᱢ ᱠᱷᱚᱱ ᱫᱚ ᱱᱚᱣᱟ ᱨᱩ ᱟᱨ ᱡᱟᱦᱟᱸ ᱨᱩ ᱥᱟᱡᱽᱵᱟᱡᱽ ᱡᱟᱦᱟᱸ ᱛᱤᱱᱟᱹᱜ ᱢᱮᱱᱟᱜ ᱟᱠᱟᱫ, ᱱᱚᱣᱟ ᱵᱷᱟᱨᱚᱛ ᱫᱤᱥᱚᱢ ᱠᱷᱚᱱ ᱫᱚ ᱵᱟᱝᱜᱮ, ᱵᱷᱟᱨᱚᱛ ᱠᱷᱚᱱ ᱵᱟᱦᱨᱮ ᱠᱚᱨᱮ, ᱵᱟᱦᱨᱮ ᱠᱷᱚᱱᱟᱜ ᱦᱮᱡ ᱟᱠᱟᱱᱟ, ᱟᱣᱩᱴ ᱚᱯᱷ ᱠᱟᱱᱴᱨᱤ᱾ ᱦᱮᱞᱳ᱾ ᱱᱚᱣᱟ ᱠᱞᱟᱵᱽ ᱨᱮᱱ ᱡᱟᱦᱟᱸ ᱛᱤᱱᱟᱹᱜ ᱥᱮᱠᱨᱮᱴᱟᱨᱤ, ᱯᱨᱮᱥᱤᱰᱮᱱᱴ, ᱥᱟᱶᱛᱮ ᱚᱵᱚᱱᱤ ᱜᱚᱢᱠᱮ, ᱥᱟᱶᱛᱮ ᱫᱷᱚᱱᱚᱱᱡᱚᱭ ᱥᱚᱨᱮᱱ᱾ ᱫᱷᱚᱱᱚᱱᱡᱚᱭ ᱥᱚᱨᱮᱱ ᱫᱚ ᱟᱹᱞᱤᱧ ᱠᱷᱚᱱ ᱦᱩᱰᱤᱧ ᱵᱚᱭᱦᱟ ᱠᱟᱱᱟᱭ, ᱱᱤᱡᱮ ᱵᱚᱭᱦᱟ ᱠᱟᱱᱟᱭ, ᱢᱟᱭᱟᱢ ᱦᱟᱹᱴᱤᱧ ᱵᱚᱭᱦᱟ ᱠᱟᱱᱟᱭ᱾ ᱟᱨ ᱥᱟᱶᱛᱮ ᱤᱭᱩᱴᱤᱭᱩᱵᱟᱨ ᱪᱮᱱᱮᱞ ᱠᱚ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚᱦᱚᱸ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱡᱚᱦᱟᱨ᱾ ᱥᱟᱶᱛᱮ ᱟᱹᱰᱤ ᱟᱹᱰᱤ ᱜᱩᱱ ᱢᱟᱱᱟᱣ ᱡᱚᱦᱟᱨ ᱞᱤᱧ ᱪᱟᱞ ᱟᱭ ᱠᱟᱱᱟ ᱵᱷᱟᱭᱨᱚᱵ ᱢᱚᱦᱟᱨᱟᱡᱽ ᱡᱤ, ᱡᱟᱦᱟᱸᱭ ᱟᱵᱚ ᱥᱟᱢᱟᱝ ᱨᱮ ᱛᱮᱦᱮᱧ ᱯᱷᱟᱹᱜᱩᱱ ᱠᱚᱭᱮᱞ ᱥᱤᱢᱟᱹᱞ ᱴᱩᱰᱩ ᱞᱮᱠᱟᱱ ᱦᱚᱲ ᱧᱟᱢ ᱯᱟᱱᱛᱮ ᱠᱟᱛᱮ ᱟᱯᱮ ᱥᱟᱢᱟᱝ ᱨᱮ ᱫᱩᱲᱩᱵ ᱦᱚᱪᱚ ᱟᱠᱟᱫ ᱞᱮᱭᱟ᱾ ᱚᱱᱟ ᱥᱟᱶᱛᱮ ᱟᱹᱞᱤᱧ ᱦᱚᱸ ᱚᱱᱟ ᱨᱮᱱᱟᱜ ᱥᱩᱡᱳᱜᱽ ᱞᱤᱧ ᱧᱟᱢ ᱟᱠᱟᱫ ᱡᱮ ᱛᱮᱦᱮᱧ ᱟᱯᱮ ᱥᱟᱢᱟᱝ ᱠᱚᱨᱮ ᱢᱤᱫ ᱵᱟᱨ ᱠᱟᱛᱷᱟ ᱞᱤᱧ ᱨᱚᱲ ᱫᱟᱲᱮᱭᱟᱜ ᱠᱟᱱᱟ᱾ ᱚᱱᱟ ᱥᱟᱶᱛᱮ ᱟᱵᱚᱭᱤᱡ ᱰᱟᱠᱛᱟᱨ ᱜᱚᱢᱠᱮ ᱟᱹᱰᱤ ᱢᱮᱦᱱᱚᱛ ᱠᱟᱛᱮ ᱛᱮᱦᱮᱧ ᱟᱵᱚ ᱥᱟᱱᱛᱟᱲ ᱥᱚᱢᱟᱡᱽ ᱠᱷᱚᱱ ᱢᱤᱫᱴᱟᱝ ᱩᱯᱟᱹᱞ ᱵᱟᱦᱟ ᱞᱮᱠᱟ ᱠᱤᱱ ᱚᱰᱚᱠᱮᱱᱟ᱾ ᱩᱯᱟᱹᱞ ᱵᱟᱦᱟ ᱫᱚ ᱫᱟᱜ ᱨᱮᱦᱚᱸ ᱚᱱᱠᱟ ᱜᱮ ᱧᱮᱞᱚᱜᱼᱟ ᱟᱨ ᱞᱚᱥᱚᱫ ᱨᱮᱦᱚᱸ ᱚᱱᱠᱟ ᱜᱮ ᱧᱮᱞᱚᱜᱼᱟ᱾ ᱟᱹᱰᱤ ᱥᱮᱫᱟᱭ ᱠᱷᱚᱱ ᱩᱭᱦᱟᱹᱨᱚᱜ ᱠᱟᱱ ᱛᱟᱦᱮᱸᱫ ᱡᱮ ᱟᱵᱚᱨᱮᱱ ᱥᱟᱱᱛᱟᱲ ᱦᱚᱲ ᱠᱚ ᱰᱟᱠᱛᱟᱨ ᱵᱟᱠᱚ ᱵᱮᱱᱟᱣ ᱫᱟᱲᱮᱭᱟᱜ ᱠᱟᱱᱟ, ᱤᱧᱡᱤᱱᱤᱭᱟᱨ ᱵᱟᱠᱚ ᱵᱮᱱᱟᱣ ᱫᱟᱲᱮᱭᱟᱜ ᱠᱟᱱᱟ, IAS ᱠᱚ ᱵᱟᱠᱚ ᱵᱮᱱᱟᱣ ᱫᱟᱲᱮᱭᱟᱜ ᱠᱟᱱᱟ᱾ ᱢᱮᱱᱠᱷᱟᱱ ᱱᱤᱛ ᱫᱚ ᱵᱟᱹᱭ ᱵᱟᱹᱭ ᱛᱮᱠᱚ ᱯᱮᱨᱮᱡᱚᱜ ᱠᱟᱱᱟ᱾ ᱟᱵᱚᱨᱮᱱ ᱟᱭᱳᱼᱵᱟᱵᱟ ᱠᱚ ᱟᱹᱰᱤ ᱟᱹᱰᱤ ᱡᱟᱸᱜᱟ ᱡᱟᱯᱟᱜ ᱨᱮ ᱜᱚᱰ ᱡᱚᱦᱟᱨ ᱞᱤᱧ ᱢᱟᱱᱟᱣ ᱟᱠᱚᱣᱟ ᱡᱮ ᱜᱤᱫᱽᱨᱟᱹ ᱠᱚᱠᱚ ᱵᱮᱱᱟᱣᱮᱫ ᱠᱚᱣᱟ, ᱟᱥᱟ ᱠᱚ ᱯᱩᱨᱟᱹᱣᱮᱫᱼᱟ, ᱜᱤᱫᱽᱨᱟᱹᱣᱟᱜ ᱦᱚᱸ ᱯᱞᱟᱥ ᱟᱠᱚᱣᱟᱜ ᱦᱚᱸ, ᱥᱟᱶᱛᱮ ᱥᱟᱶᱛᱟ ᱨᱮᱱᱟᱜ ᱦᱚᱸ᱾ ᱚᱱᱟ ᱥᱟᱶᱛᱮ ᱟᱵᱚᱭᱤᱡ ᱡᱟᱦᱟᱸᱭ ᱱᱤᱛ ᱡᱚᱛᱚ ᱠᱷᱚᱱ ᱢᱟᱨᱟᱝ ᱥᱮᱨᱮᱧᱤᱭᱟᱹ ᱢᱟᱹᱱ ᱥᱤᱢᱟᱹᱞ ᱴᱩᱰᱩ᱾ ᱟᱹᱞᱤᱧ ᱫᱚ ᱠᱷᱟᱰᱭᱟ ᱥᱠᱩᱞ ᱞᱤᱧ ᱯᱟᱲᱦᱟᱜ ᱛᱟᱦᱮᱱᱟ ᱩᱱ ᱡᱚᱠᱷᱚᱱ ᱫᱚ, ᱩᱯᱚᱨ ᱯᱟᱣᱲᱟ ᱜᱷᱟᱴᱥᱤᱞᱟᱹ ᱨᱮ᱾ ᱪᱷᱚ ᱠᱞᱟᱥ ᱞᱤᱧ ᱯᱟᱲᱦᱟᱜ ᱛᱟᱦᱮᱱᱟ ᱟᱹᱞᱤᱧ, ᱵᱟᱱᱟᱨ ᱵᱚᱭᱦᱟ ᱜᱮ, ᱫᱷᱚᱱᱚᱱᱡᱚᱭ ᱦᱚᱸ ᱟᱨ ᱟᱹᱞᱤᱧ ᱵᱷᱤᱢᱥᱮᱱ ᱥᱚᱨᱮᱱ ᱦᱚᱸ᱾ ᱟᱫᱚ ᱩᱱ ᱡᱚᱠᱷᱚᱱ ᱟᱞᱮ ᱴᱤᱭᱩᱥᱚᱱ ᱯᱟᱲᱦᱟᱣ ᱞᱮ ᱦᱤᱡᱩᱜ ᱛᱟᱦᱮᱸᱫ ᱩᱯᱚᱨ ᱯᱟᱣᱲᱟ, ᱚᱸᱰᱮ ᱥᱩᱨᱡᱩ ᱥᱤᱝ ᱵᱮᱥᱨᱟ, ᱥᱚᱝᱠᱚᱨ ᱪᱚᱱᱫᱨᱚ ᱦᱮᱢᱵᱨᱚᱢ, ᱱᱩᱠᱩ ᱢᱤᱫᱴᱟᱝ ᱢᱮᱥ ᱨᱮᱠᱚ ᱛᱟᱦᱮᱱ ᱛᱟᱦᱮᱱᱟ᱾ ᱟᱨ ᱚᱱᱟ ᱥᱟᱶᱛᱮ ᱱᱩᱠᱩ ᱡᱟᱦᱟᱸᱭ ᱵᱷᱚᱨᱚᱛ ᱛᱮᱠᱚ ᱠᱚ ᱥᱮᱨᱮᱧ ᱛᱟᱦᱮᱱᱟ, ᱟᱨ ᱵᱷᱚᱨᱚᱛ ᱟᱡ ᱫᱟᱫᱟᱭ ᱛᱟᱦᱮᱱ ᱛᱟᱦᱮᱱᱟ, ᱱᱩᱠᱩ ᱚᱱᱟ ᱥᱮᱨᱮᱧ ᱠᱚ ᱥᱮᱨᱮᱧ ᱛᱟᱦᱮᱱᱟ, ᱮ ᱜᱚ ᱪᱟᱢᱯᱟ ᱵᱟᱦᱟ ᱠᱚ, ᱟᱞᱮ ᱫᱚ ᱚᱱᱟ ᱥᱩᱨ ᱠᱷᱚᱱ ᱟᱸᱡᱚᱢ ᱛᱟᱦᱮᱱᱟ᱾ ᱟᱫᱚ ᱚᱱᱟ ᱟᱸᱡᱚᱢ ᱟᱸᱡᱚᱢ ᱛᱮᱜᱮ ᱩᱱ ᱡᱚᱠᱷᱚᱱ ᱱᱩᱠᱤᱱᱟᱜ ᱯᱨᱚᱛᱷᱚᱢ ᱠᱮᱥᱮᱴ ᱦᱮᱞᱠᱟᱣ ᱚᱰᱚᱠᱮᱱᱟ᱾ ᱦᱮᱞᱠᱟᱣ ᱱᱚᱝᱠᱟ ᱚᱰᱚᱠᱮᱱᱟ, ᱱᱩᱠᱤᱱᱟᱜ ᱠᱩᱲᱤ ᱨᱟᱦᱟ ᱠᱚᱲᱟ ᱨᱟᱦᱟ ᱛᱮ ᱮᱠᱫᱚᱢ ᱚᱱᱟ ᱥᱩᱨ ᱥᱟᱰᱜᱮ ᱫᱤᱥᱚᱢ ᱦᱚᱲ ᱠᱚ ᱱᱩᱠᱤᱱᱟᱜ ᱥᱮᱨᱮᱧ ᱟᱸᱡᱚᱢ ᱠᱟᱛᱮ ᱵᱩᱞ ᱢᱟᱛᱟᱞ ᱞᱮᱠᱟ ᱠᱚ ᱮᱱᱮᱡ ᱛᱟᱦᱮᱱᱟ᱾ ᱩᱱ ᱡᱚᱠᱷᱚᱱ ᱯᱨᱚᱛᱷᱚᱢ ᱴᱨᱮᱰᱤᱥᱚᱱᱟᱞ ᱟᱨ ᱢᱚᱰᱟᱨᱱ ᱥᱮᱨᱮᱧ ᱵᱟᱱᱟᱨ ᱚᱱᱟᱨᱮ ᱛᱟᱦᱮᱸ ᱠᱟᱱᱟ᱾ ᱤᱱᱟᱹ ᱯᱚᱨᱮ ᱱᱩᱠᱩᱣᱟᱜ ᱠᱮᱥᱮᱴ ᱚᱰᱚᱠ ᱪᱟᱹᱞᱩᱭᱮᱱᱟ᱾ ᱚᱱᱟ ᱠᱮᱥᱮᱴ ᱚᱰᱚᱠ ᱪᱷᱤᱞᱠᱟᱹᱣ ᱡᱟᱦᱟᱸ ᱚᱰᱚᱠᱮᱱᱟ, ᱮ ᱜᱚ ᱪᱟᱢᱯᱟ ᱵᱟᱦᱟ ᱡᱚᱠᱷᱚᱱ ᱚᱰᱚᱠᱮᱱᱟ, ᱪᱷᱟᱹᱛᱤᱠ ᱯᱷᱟᱹᱛᱤᱠ ᱡᱟᱦᱟᱸ ᱛᱤᱱᱟᱹᱜ ᱜᱮᱠᱚ ᱛᱟᱦᱮᱸ ᱠᱟᱱᱟ, ᱡᱚᱛᱚ ᱯᱨᱳᱜᱨᱟᱢ ᱨᱮ ᱚᱱᱟ ᱮ ᱜᱚ ᱪᱟᱢᱯᱟ ᱵᱟᱦᱟ ᱱᱚᱝᱠᱟ ᱯᱚᱯᱩᱞᱟᱨ ᱮᱱᱟ, ᱱᱚᱝᱠᱟ ᱯᱚᱯᱩᱞᱟᱨ ᱮᱱᱟ, ᱢᱟᱱᱮ ᱫᱚᱱ ᱛᱮᱢ ᱵᱚᱰᱮᱜᱼᱟ, ᱢᱟᱱᱮ ᱚᱱᱠᱟ ᱦᱩᱭᱮᱱᱟ᱾ ᱟᱹᱞᱤᱧ ᱦᱚᱸ ᱱᱚᱣᱟ ᱥᱮᱨᱮᱧ ᱛᱮ ᱚᱱᱮ ᱥᱠᱩᱞ ᱠᱚᱨᱮ ᱥᱚᱨᱚᱥᱚᱛᱤ ᱯᱩᱡᱟᱹ ᱠᱚ ᱦᱩᱭᱩᱜ ᱡᱚᱠᱷᱚᱱ ᱟᱞᱮ ᱦᱚᱸ ᱚᱱᱟ ᱠᱮᱥᱮᱴ ᱠᱚ ᱪᱟᱞᱟᱣ ᱠᱟᱛᱮ ᱟᱹᱞᱤᱧ ᱞᱮ ᱫᱚᱱ ᱵᱟᱲᱟ ᱜᱚᱫ ᱜᱮ ᱛᱟᱦᱮᱱᱟ᱾ ᱢᱮᱱᱠᱷᱟᱱ ᱩᱱ ᱡᱚᱠᱷᱚᱱ ᱫᱚ ᱥᱤᱢᱟᱹᱞ ᱥᱟᱞᱟᱜ ᱫᱚ ᱩᱱᱟᱹᱜ ᱟᱹᱞᱤᱧᱟᱜ ᱯᱚᱨᱤᱪᱚᱭ ᱫᱚ ᱵᱟᱝ ᱛᱟᱦᱮᱸ ᱠᱟᱱᱟ᱾ ᱮᱱᱠᱷᱟᱱ ᱟᱞᱮ ᱦᱚᱸ ᱚᱱᱟ ᱰᱨᱟᱢᱟᱴᱤᱥᱴ ᱦᱚᱲ ᱠᱟᱱ ᱜᱮᱭᱟᱞᱮ᱾ ᱟᱹᱞᱤᱧ ᱡᱚᱠᱷᱚᱱ ᱦᱩᱰᱤᱧ ᱵᱷᱤᱞᱮᱱᱮ ᱯᱟᱴ ᱛᱟᱦᱮᱸ, ᱟᱹᱞᱤᱧ ᱦᱤᱨᱳ ᱞᱤᱧ ᱯᱟᱴ ᱛᱟᱦᱮᱱᱟ ᱡᱚᱠᱷᱚᱱ ᱢᱮᱴᱨᱤᱠ ᱠᱚᱞᱤᱧ ᱯᱟᱥ ᱠᱮᱜᱼᱟ᱾ ᱟᱫᱚ ᱚᱱᱠᱟ ᱚᱱᱠᱟᱛᱮ ᱱᱩᱠᱩ ᱥᱟᱞᱟᱜ ᱡᱳᱜᱟᱡᱳᱜᱽ ᱦᱩᱭᱮᱱᱟ᱾ ᱱᱚᱣᱟ ᱟᱵᱚᱣᱟᱜ ᱜᱟᱭᱱᱟᱦᱟᱨ ᱞᱟᱭᱤᱱ ᱨᱮ ᱦᱮᱡ ᱦᱩᱭᱮᱱᱟ᱾ ᱦᱮᱡ ᱦᱮᱡ ᱛᱮ ᱛᱟᱭᱱᱚᱢ ᱴᱟᱴᱠᱟ ᱜᱮ ᱱᱚᱝᱠᱟᱭ ᱟᱫᱮᱱᱟ, ᱱᱚᱝᱠᱟᱭ ᱟᱫᱮᱱᱟ, ᱱᱚᱝᱠᱟᱭ ᱟᱫᱮᱱᱟ, ᱟᱞᱮᱭᱟᱜ ᱧᱟᱯᱟᱢ ᱠᱚᱦᱚᱸ ᱟᱫᱚ ᱪᱟᱵᱟ ᱩᱛᱟᱹᱨ ᱮᱱᱟ᱾ ᱟᱞᱮ ᱦᱚᱸ ᱵᱟᱞᱮ ᱧᱟᱯᱟᱢ ᱫᱟᱲᱮᱭᱟᱜ ᱠᱟᱱᱟ᱾ ᱚᱠᱟᱭᱮᱱᱟᱭ, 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 ᱪᱤᱞᱤ ᱦᱚᱸ ᱵᱟᱠᱚ ᱵᱟᱲᱟᱭᱟ᱾ ᱤᱱᱟᱹᱜ ᱛᱮ ᱟᱹᱰᱤ ᱟᱢᱫᱟ ᱠᱚ ᱚᱰᱚᱠᱮᱱᱟ᱾ ᱥᱤᱝᱜᱟᱨ ᱠᱚ, ᱫᱩᱥᱟᱥᱚᱱ ᱢᱟᱦᱛᱚ ᱞᱮᱠᱟᱱ ᱠᱚ, ᱚᱱᱟ ᱵᱚᱪᱷᱚᱨ ᱢᱟᱥᱟᱝ ᱞᱮᱠᱟᱱ ᱠᱚ ᱠᱚ ᱚᱰᱚᱠᱮᱱᱟ᱾ ᱚᱱᱟ ᱚᱵᱚᱛᱟᱨᱮ ᱱᱩᱠᱩᱣᱟᱜ ᱡᱩᱜᱽ ᱨᱮᱠᱚ ᱚᱰᱚᱠᱮᱱᱟ ᱩᱱᱠᱩ ᱫᱚ᱾ ᱩᱱ ᱡᱚᱠᱷᱚᱱ ᱫᱚ ᱨᱟᱱᱤ ᱢᱟᱨᱰᱤ ᱢᱤᱫᱴᱟᱝ ᱮ ᱛᱟᱦᱮᱸ ᱠᱟᱱᱟ᱾ ᱩᱱ ᱡᱚᱠᱷᱚᱱ ᱫᱚ ᱩᱲᱤᱥᱥᱟ ᱠᱚᱨᱮ ᱫᱚ ᱠᱷᱟᱹᱞᱤ ᱥᱨᱟᱵᱚᱱ ᱠᱩᱢᱟᱨ ᱢᱩᱨᱢᱩᱭ ᱛᱟᱦᱮᱸ ᱠᱟᱱᱟ ᱟᱨ ᱪᱚᱱᱫᱚᱱ, ᱱᱩᱠᱩ ᱠᱚ ᱛᱟᱦᱮᱸ ᱠᱟᱱᱟ᱾ ᱤᱱᱟᱹ ᱯᱚᱨᱮ ᱱᱤᱛ ᱫᱚ ᱟᱹᱰᱤ ᱟᱢᱫᱟ ᱟᱵᱚᱨᱮᱱ ᱥᱮᱨᱮᱧᱤᱭᱟᱹ ᱠᱚᱠᱚ ᱚᱰᱚᱠᱮᱱᱟ᱾ ᱢᱮᱱᱠᱷᱟᱱ ᱡᱟᱦᱟᱸ ᱛᱤᱱᱟᱹᱜ ᱜᱮ ᱴᱨᱮᱰᱤᱥᱚᱱᱟᱞ ᱥᱮᱨᱮᱧ ᱞᱤᱧ ᱟᱸᱡᱚᱢᱮᱜᱼᱟ, ᱥᱤᱢᱟᱹᱞ ᱛᱤᱠᱤᱱᱟᱜ ᱡᱟᱦᱟᱸ ᱞᱮᱠᱟ ᱨᱟᱦᱟ ᱟᱲᱟᱝ ᱚᱰᱚᱠᱚᱜᱼᱟ, ᱱᱤᱛ ᱫᱷᱟᱹᱵᱤᱡ ᱫᱚ ᱚᱠᱚᱭ ᱥᱤᱝᱜᱟᱨᱟᱜ ᱦᱚᱸ ᱚᱱᱠᱟ ᱨᱟᱦᱟ ᱟᱲᱟᱝ ᱵᱟᱭ ᱚᱰᱚᱠᱚᱜ ᱠᱟᱱᱟ᱾ ᱡᱟᱦᱟᱸ ᱞᱮᱠᱟ ᱚᱱᱟ ᱟᱲᱟᱝ ᱨᱮ ᱠᱟᱹᱴᱤᱡ ᱞᱟᱦᱨᱟᱣ ᱠᱟᱛᱮ, ᱟᱬᱜᱚ ᱨᱟᱠᱟᱵ ᱠᱟᱛᱮ ᱡᱟᱦᱟᱸ ᱥᱮᱨᱮᱧ ᱚᱰᱚᱠᱚᱜᱼᱟ, ᱚᱱᱠᱟ ᱥᱮᱨᱮᱧ ᱫᱚ ᱟᱵᱚ ᱴᱨᱮᱰᱤᱥᱚᱱᱟᱞ ᱨᱮᱫᱚ ᱱᱤᱛ ᱦᱚᱸ ᱮᱴᱟᱜ ᱥᱤᱝᱜᱟᱨ ᱫᱚ ᱵᱟᱠᱚ ᱚᱰᱚᱠ ᱫᱟᱲᱮᱭᱟᱜ ᱠᱟᱱᱟ, ᱡᱟᱦᱟᱸ ᱛᱤᱱᱟᱹᱜ ᱥᱤᱢᱟᱹᱞᱮ ᱚᱰᱚᱠᱮᱫᱟ᱾ ᱟᱫᱚ ᱡᱟᱭᱦᱳᱠ, ᱟᱹᱞᱤᱧ ᱦᱚᱸ ᱱᱤᱛ ᱫᱚ ᱪᱟᱹᱠᱨᱤ ᱠᱟᱱᱟᱞᱤᱧ ᱴᱤᱪᱟᱨᱥᱤᱯ ᱨᱮ, ᱡᱷᱟᱲᱠᱷᱚᱸᱰ ᱥᱚᱨᱠᱟᱨ ᱨᱮᱱᱟᱜ ᱴᱤᱪᱟᱨᱥᱤᱯ ᱨᱮ᱾ ᱟᱹᱞᱤᱧ ᱦᱚᱸ ᱱᱚᱣᱟ ᱞᱟᱭᱤᱱ ᱨᱮ ᱡᱚᱲᱟᱣ ᱜᱮ ᱢᱮᱱᱟᱜ ᱞᱤᱧᱟ᱾ ᱟᱨ ᱱᱤᱛ ᱫᱚ ᱱᱟᱦᱟᱜ ᱟᱞᱮ ᱦᱚᱸ ᱚᱱᱟ ᱥᱚᱨᱴ ᱯᱷᱤᱞᱢ ᱠᱚᱞᱮ ᱥᱩᱴᱤᱝ ᱵᱟᱲᱟᱭ ᱜᱮᱭᱟ᱾ ᱚᱸᱰᱮ ᱜᱷᱟᱴᱥᱤᱞᱟ ᱨᱮ ᱯᱚᱨᱤᱢᱟᱞ ᱠᱤᱥᱠᱩ ᱢᱮᱱᱟᱭᱟ, ᱩᱱᱤ ᱥᱚᱨᱴ ᱯᱷᱤᱞᱢ ᱯᱨᱚᱛᱮᱠ ᱢᱟᱹᱦᱱᱟᱹ ᱵᱟᱨᱭᱟ ᱵᱟᱠᱷᱟᱱ ᱯᱮᱭᱟ ᱚᱱᱠᱟ ᱚᱰᱚᱠᱟ ᱯᱨᱚᱛᱮᱠ ᱢᱟᱹᱦᱱᱟᱹ᱾ ᱩᱱᱤᱭᱟᱜ ᱫᱚ ᱠᱟᱹᱢᱤ ᱚᱱᱟᱜᱮ, ᱩᱱᱤᱭᱟᱜ ᱤᱭᱩᱴᱩᱵᱽ ᱪᱮᱱᱮᱞ ᱵᱟᱹᱞᱤᱧ ᱵᱟᱰᱟᱭᱟ ᱧᱩᱛᱩᱢ᱾ ᱟᱫᱚ ᱱᱚᱝᱠᱟ ᱜᱮ ᱴᱮᱠᱱᱤᱠᱮᱞ ᱡᱤᱱᱤᱥ ᱡᱚᱠᱷᱚᱱ ᱜᱮ ᱟᱵᱚ ᱫᱷᱟᱹᱨᱛᱤ ᱨᱮ ᱵᱟᱲᱦᱟᱣ ᱤᱫᱤᱭᱮᱱᱟ, ᱱᱚᱣᱟ ᱴᱮᱠᱱᱤᱠᱮᱞ ᱡᱤᱱᱤᱥ ᱚᱰᱚᱠ ᱮᱱ ᱛᱮ ᱤᱭᱩᱴᱩᱵᱟᱨ ᱠᱚ ᱚᱰᱚᱠ ᱮᱱᱟ, ᱥᱮ ᱥᱚᱨᱴ ᱯᱷᱤᱞᱢ ᱠᱚᱠᱚ ᱚᱰᱚᱠ ᱮᱱᱟ᱾ ᱟᱨ ᱱᱚᱣᱟ ᱥᱟᱶ ᱛᱮᱜᱮ ᱟᱵᱚᱣᱟᱜ ᱥᱟᱶᱛᱟ, ᱱᱚᱣᱟ ᱥᱟᱶ ᱛᱮᱜᱮ ᱟᱵᱚᱣᱟᱜ ᱚᱞᱚᱜ ᱯᱟᱲᱦᱟᱜ, ᱱᱚᱣᱟ ᱥᱟᱶ ᱛᱮᱜᱮ ᱟᱵᱚ ᱡᱟᱦᱟᱸ ᱛᱤᱱᱟᱹᱜ ᱦᱚᱲ ᱵᱚᱱ ᱦᱟᱱᱛᱮ ᱱᱟᱛᱮ ᱨᱮ ᱢᱮᱱᱟᱜ ᱵᱚᱱᱟ, ᱱᱚᱣᱟ ᱢᱤᱫᱴᱟᱝ ᱮᱠᱚᱛᱟ ᱞᱮᱠᱟ ᱵᱩᱡᱷᱟᱹᱜ ᱠᱟᱱᱟ ᱡᱮ ᱟᱵᱚ ᱫᱚ ᱢᱮᱱᱟᱜ ᱵᱚᱱ ᱜᱮᱭᱟ ᱢᱮᱱᱛᱮ᱾ ᱟᱫᱚ ᱱᱤᱭᱟᱹ ᱠᱚ ᱨᱚᱲ ᱠᱟᱛᱮ ᱜᱮ ᱢᱟ ᱛᱚᱵᱮ ᱥᱟᱱᱟᱢ ᱠᱚ ᱡᱚᱦᱟᱨ᱾ ᱟᱨ ᱡᱟᱦᱟᱸᱭᱟᱜ ᱡᱩᱫᱤ ᱚᱱᱠᱟᱱᱟᱜ